ᱢᱤᱫ ᱨᱮ ᱥᱟᱵ, ᱢᱤᱫ ᱨᱮ ᱥᱟᱵ ᱢᱟ᱾ ᱮᱠᱫᱚᱢ ᱥᱟᱵ ᱟᱹᱧ ᱯᱮ᱾ ᱫᱮᱞᱟ᱾ ᱟᱨ ᱮᱠᱫᱚᱢ ᱱᱚᱜᱼᱚᱭ ᱵᱟᱵᱮᱨ, ᱦᱮᱸ᱾ ᱱᱚᱣᱟ ᱵᱟᱵᱮᱨ ᱛᱮ ᱛᱚᱞ ᱞᱤᱧ ᱯᱮ, ᱦᱮᱸ, ᱮᱠᱫᱚᱢ ᱫᱟᱹᱲ ᱯᱮ ᱫᱟᱹᱲ ᱦᱚᱪᱚ᱾ ᱮᱠᱫᱚᱢ ᱵᱟᱞᱮ ᱫᱟᱹᱲ ᱦᱚᱪᱚ᱾ ᱦᱮᱸ, ᱦᱮᱸ᱾ ᱮ, ᱟᱹᱵᱤᱱ ᱱᱚᱝᱠᱟ ᱛᱮ ᱪᱟᱞᱟᱜ ᱵᱮᱱ, ᱟᱹᱞᱤᱧ ᱱᱚᱝᱠᱟ ᱛᱮ ᱪᱟᱞᱟᱜ ᱵᱮᱱ᱾ ᱦᱟᱱᱠᱤ ᱱᱚᱰᱮ, ᱦᱟᱱᱠᱤ ᱫᱩᱲᱩᱵ ᱠᱟᱱ, ᱦᱟᱱᱠᱤ᱾ ᱠᱷᱚᱡ ᱠᱷᱟᱱᱮ ᱯᱷᱳᱱ ᱛᱮᱞᱟᱝ ᱜᱟᱞᱢᱟᱨᱟᱣᱟ, ᱠᱷᱟᱱᱮ ᱢᱮᱥᱮᱡᱽ ᱛᱮᱞᱟᱝ ᱜᱟᱞᱢᱟᱨᱟᱣᱟ᱾ ᱟᱨ ᱤᱧ ᱢᱟ ᱜᱩᱯᱤ ᱠᱚᱲᱟ, ᱟᱢ ᱢᱟ ᱥᱠᱩᱞ ᱠᱩᱲᱤ᱾ ᱟᱫᱚ ᱟᱯᱮ ᱨᱮᱱ ᱫᱚ ᱟᱞᱮ ᱫᱚ ᱤᱧ ᱴᱷᱮᱱ ᱠᱚ ᱠᱩᱥᱤᱜᱼᱟ᱾ ᱢᱮᱱᱟ ᱠᱚ, "ᱪᱮᱫ ᱱᱩᱭ ᱜᱩᱯᱤ ᱠᱚᱲᱟ ᱫᱚᱢ ᱠᱩᱥᱤᱜᱼᱟ?" ᱟᱞᱮ ᱨᱮᱱ ᱫᱚ ᱵᱟᱠᱚ ᱠᱩᱥᱤᱜᱼᱟ᱾ ᱟᱫᱚ ᱤᱧ ᱟᱨ ᱟᱢ ᱫᱚᱞᱟᱝ ᱠᱩᱥᱤ ᱠᱟᱱᱟ᱾ ᱧᱮᱞ ᱢᱮ, ᱟᱞᱟᱝ ᱢᱚᱛᱚ ᱠᱩᱥᱤ ᱠᱟᱛᱮ ᱵᱟᱝ ᱦᱩᱭᱩᱜᱼᱟ᱾ ᱤᱧ ᱢᱟᱧ ᱠᱩᱥᱤᱜ ᱠᱟᱱ ᱜᱮ᱾ ᱟᱢ ᱫᱚᱢ ᱥᱠᱩᱞ ᱠᱩᱲᱤ ᱠᱟᱱᱟ, ᱯᱟᱲᱦᱟᱜ᱾ ᱟᱞᱚᱢ, ᱱᱚᱰᱮ ᱫᱚ ᱪᱮᱠᱟᱢ ᱞᱟᱭᱫᱟ? ᱚᱱᱟ ᱵᱩᱰᱷᱟᱹ ᱮᱫ ᱠᱟᱱ ᱫᱚ ᱟᱞᱚᱢ ᱚᱱᱠᱟᱭᱟ᱾ ᱫᱚᱦᱚ ᱠᱟᱢ, ᱫᱚᱦᱚ ᱠᱟᱢ᱾ ᱟᱯᱮ ᱫᱚ ᱫᱤᱫᱤ ᱢᱮᱱᱟᱭ ᱛᱟᱯᱮ ᱜᱮᱭᱟ? ᱚ, ᱦᱮᱡ ᱮᱱᱟᱢ ᱥᱟᱯᱲᱟᱣ ᱠᱟᱛᱮ ᱵᱤᱴᱤ? ᱦᱮᱸ᱾ ᱫᱤᱫᱤ ᱦᱚᱸ ᱥᱟᱯᱲᱟᱜ ᱠᱟᱱᱟᱭ᱾ ᱥᱟᱯᱲᱟᱜ ᱠᱟᱱᱟᱭ᱾ ᱫᱩ ᱛᱚᱵᱮ ᱯᱩᱨᱩᱵᱚᱜ ᱠᱟᱱ᱾ ᱫᱩ ᱟᱢ ᱜᱮ ᱧᱮᱞᱮ ᱢᱮ, ᱟᱢ ᱜᱮ᱾ ᱤᱧ ᱫᱚ ᱱᱚᱝᱠᱟ ᱛᱤᱧ ᱡᱚᱜ ᱵᱟᱲᱟ ᱞᱟᱹᱜᱤᱫ ᱫᱚ᱾ ᱧᱮᱞᱮ ᱢᱮ᱾ ᱫᱤᱫᱤ, ᱥᱠᱩᱞ ᱮᱢ ᱪᱟᱞᱟᱜ ᱠᱟᱱᱟ ᱥᱮ ᱵᱟᱝ? ᱢᱟ, ᱢᱟ, ᱥᱟᱯᱲᱟᱣ ᱜᱚᱫᱚᱜ ᱵᱮᱱ, ᱪᱟᱞᱟᱣ ᱜᱚᱫᱚᱜ ᱵᱮᱱ᱾ ᱟᱢ ᱦᱚᱸ ᱦᱩᱭ ᱪᱚᱝ, ᱦᱩᱭ ᱥᱟᱯᱲᱟᱣ ᱜᱚᱫ, ᱥᱟᱯᱲᱟᱣ ᱮᱱᱟ ᱵᱮᱱ? ᱦᱮᱸ, ᱮᱱᱦᱚᱸ ᱪᱟᱞᱟᱜ ᱠᱟᱱᱟᱞᱤᱧ᱾ ᱦᱮᱸ, ᱦᱮᱸ, ᱫᱩ ᱥᱮᱱᱚᱜ ᱵᱮᱱ ᱫᱩ᱾ ᱦᱮᱸ, ᱦᱮᱸ᱾ ᱟᱢ ᱫᱚ ᱪᱮᱫᱟᱜ? ᱫᱤᱫᱤ ᱛᱟᱹᱠᱤᱱ ᱫᱚ ᱥᱠᱩᱞ ᱠᱤᱱ ᱪᱟᱞᱟᱜ ᱠᱟᱱᱟ᱾ ᱟᱢ ᱦᱚᱸ ᱱᱟᱦᱟᱜ ᱤᱧ ᱵᱷᱚᱨᱛᱤ ᱠᱟᱢᱟ ᱫᱤᱫᱤ ᱞᱮᱠᱟ, ᱟᱫᱚ ᱱᱟᱦᱟᱜ ᱮᱢ ᱪᱟᱞᱟᱜᱼᱟ, ᱦᱳᱭ᱾ ᱟᱢ ᱫᱚ ᱦᱟᱨᱟ ᱧᱚᱜ ᱞᱮᱱ ᱢᱮ᱾ ᱦᱮᱸ᱾ ᱦᱮᱸ, ᱱᱚᱜᱼᱚ ᱱᱚᱛᱮ ᱦᱮᱡ ᱥᱩᱨ ᱧᱚᱜ ᱠᱟᱱᱟᱞᱤᱧ ᱦᱟᱸᱜ᱾ ᱫᱮᱞᱟ ᱫᱤ, ᱪᱮᱫ ᱮᱢ ᱛᱤᱸᱜᱩ ᱠᱟᱱᱟ? ᱫᱮᱞᱟ ᱫᱤ, ᱵᱟᱢ ᱨᱚᱲᱮᱫ ᱠᱟᱱ? ᱫᱤ? ᱮ ᱫᱤ, ᱪᱮᱫ ᱱᱟ? ᱪᱤᱠᱟᱹᱛᱮᱢ ᱨᱩᱣᱟᱹᱲ ᱮᱱᱟ? ᱪᱤᱠᱟᱹ ᱞᱟᱹᱜᱤᱫ ᱮᱢ ᱨᱩᱣᱟᱹᱲ ᱮᱱᱟ? ᱪᱟᱞᱟᱜ ᱢᱮ᱾ ᱦᱮᱸ᱾ ᱪᱤᱠᱟᱹ ᱞᱟᱹᱜᱤᱫ ᱵᱚᱱ ᱪᱟᱞᱟᱣ ᱠᱟᱱᱟ? ᱥᱚᱸᱜᱮ ᱛᱮᱞᱟᱝ ᱦᱮᱡ ᱠᱟᱱᱟ᱾ ᱦᱮᱸ, ᱵᱟᱠᱷᱟᱡ ᱫᱚ᱾ ᱦᱮᱡ ᱮᱱ ᱦᱚᱸ ᱱᱚᱰᱮ᱾ ᱪᱮᱫ ᱠᱟᱱᱟ? ᱛᱚᱵᱮᱧ ᱛᱟᱦᱮᱸ ᱦᱟᱛᱟᱲᱚᱜᱼᱟ᱾ ᱫᱮᱞᱟ ᱜᱮ᱾ ᱦᱮᱸ, ᱵᱟᱲᱜᱮ ᱞᱟᱛᱟᱨ ᱥᱮᱫ ᱨᱮ ᱦᱮᱱᱟᱜ ᱞᱤᱧᱟ᱾ ᱦᱤᱡᱩᱜ ᱠᱟᱱᱟᱢ? ᱦᱮᱸ? ᱮ ᱫᱤ᱾ ᱪᱮᱫ ᱱᱟ ᱟᱹᱲᱤᱥ ᱠᱟᱫᱟᱭ? ᱚᱲᱟᱜ ᱫᱚᱢ ᱪᱟᱞᱟᱜᱼᱟ ᱥᱮ ᱵᱟᱝ? ᱪᱟᱞᱟᱜ ᱢᱮ᱾ ᱦᱮᱸ ᱢᱟ, ᱟᱫᱚ ᱛᱟᱦᱮᱱ ᱢᱮ, ᱤᱧ ᱪᱟᱞᱟᱜ ᱠᱟᱱᱟ᱾ ᱦᱮᱸ, ᱩᱱᱤ ᱜᱤᱫᱽᱨᱟᱹ ᱫᱚ ᱵᱟᱝ, ᱢᱤᱢᱤ ᱦᱟᱸᱜ ᱟᱫᱚ ᱞᱤᱧ ᱤᱥᱠᱩᱞ ᱞᱤᱧ ᱪᱟᱞᱟᱣ ᱞᱮᱱᱟ᱾ ᱟᱫᱚ ᱞᱤᱧ ᱨᱩᱣᱟᱹᱲᱚᱜ ᱠᱟᱱᱟ᱾ ᱟᱫᱚ ᱟᱢ ᱴᱷᱮᱡ ᱜᱮ ᱢᱟᱧ ᱜᱟᱞᱢᱟᱨᱟᱜ ᱠᱟᱱᱟ᱾ ᱚᱸᱰᱮ ᱫᱩᱲᱩᱵ ᱧᱚᱜ ᱠᱟᱱᱟ, ᱟᱫᱚ ᱩᱱᱤ ᱫᱚᱭ ᱢᱮᱱᱫᱟ, "ᱫᱮᱞᱟ, ᱫᱮᱞᱟ", ᱟᱹᱲᱤᱥ ᱠᱟᱫᱟᱭ᱾ ᱟᱫᱚ ᱚᱱᱟᱜᱤᱧ ᱢᱮᱛᱟᱭ ᱠᱟᱱᱟ ᱵᱚᱞᱮ, "ᱤᱧ ᱪᱟᱞᱟᱜ ᱢᱮ ᱱᱟ", ᱦᱮᱸ, ᱟᱹᱲᱤᱥ ᱠᱟᱫᱟᱭ᱾ ᱦᱮᱸ, ᱩᱱᱤ ᱜᱮ᱾ ᱪᱟᱞᱟᱣ ᱮᱱᱟ ᱩᱱᱤ ᱜᱤᱫᱽᱨᱟᱹ᱾ ᱦᱤᱡᱩᱜ ᱠᱟᱱᱟ᱾ ᱦᱮᱸ ᱛᱚᱵᱮ, ᱦᱮᱡ ᱜᱚᱫᱚᱜ ᱢᱮ ᱩᱥᱟᱹᱨᱟ, ᱡᱚᱞᱫᱤ᱾ ᱤᱧ ᱦᱚᱸᱛᱚ ᱠᱚ ᱮᱜᱮᱨᱤᱧᱟ ᱚᱲᱟᱜ ᱨᱮᱱ᱾ ᱚᱲᱟᱜ ᱤᱧ ᱪᱟᱞᱟᱜᱼᱟ ᱮᱱᱛᱮ᱾ ᱵᱟᱠᱷᱟᱡ ᱫᱚ ᱵᱟᱝ᱾ ᱳ, ᱱᱚᱜᱼᱚᱭ ᱵᱮᱱ ᱦᱮᱡ ᱥᱩᱨ ᱠᱟᱱᱟ᱾ ᱟᱨ ᱱᱚᱜᱼᱚᱭ ᱱᱚᱣᱟ ᱦᱚᱨ ᱟᱲᱮ ᱨᱮᱵᱚᱱ ᱜᱟᱞᱢᱟᱨᱟᱜ ᱠᱟᱱᱟ, ᱦᱚᱲ ᱫᱚ ᱵᱟᱠᱚ ᱧᱮᱧᱮᱞᱟ᱾ ᱤᱧ ᱦᱚᱸ ᱜᱟᱹᱭ ᱜᱩᱯᱤ ᱠᱟᱱ ᱛᱟᱦᱮᱸ ᱠᱟᱱᱟ, ᱮᱴᱟᱜ ᱦᱚᱲ ᱜᱟᱹᱭ ᱢᱮᱛᱟᱜ ᱠᱚᱣᱟ ᱵᱚᱞᱮ ᱟᱹᱪᱩᱨ ᱦᱟᱛᱟᱣ ᱠᱟᱹᱛᱤᱧ ᱯᱮ᱾ ᱫᱮᱞᱟ, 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 ᱦᱟᱱᱛᱮ ᱞᱟᱝ ᱪᱟᱞᱟᱣ ᱞᱮᱱ ᱜᱮ, ᱫᱮᱞᱟ, ᱱᱚᱣᱟ ᱦᱚᱨ ᱴᱷᱮᱡ ᱞᱟᱝ ᱜᱟᱞᱢᱟᱨᱟᱣ ᱠᱷᱟᱱ ᱦᱚᱲ ᱠᱚ ᱧᱮᱞ ᱞᱟᱝᱟ᱾ ᱫᱮᱞᱟ, ᱦᱟᱱᱟ ᱫᱟᱱᱟᱝ ᱥᱮᱫ ᱞᱟᱝ ᱪᱟᱞᱟᱜᱼᱟ᱾ ᱟᱨ ᱜᱟᱹᱭ ᱤᱧ ᱦᱚᱸ ᱮᱴᱟᱜ ᱦᱚᱲ ᱴᱷᱮᱱ ᱤᱧ ᱵᱟᱹᱜᱤ ᱦᱚᱴᱚ ᱟᱠᱟᱫ ᱠᱚᱣᱟ᱾ ᱚᱠᱟ ᱠᱚ ᱢᱮᱱᱟ, ᱚᱠᱟᱭᱮᱱᱟᱭ? ᱮᱜᱮᱨᱤᱧᱟ ᱠᱚ ᱛᱚ᱾ ᱫᱮᱞᱟ, ᱫᱮᱞᱟ᱾ ᱤᱧ ᱫᱚᱠᱚ ᱮᱜᱮᱨᱤᱧᱟ, ᱤᱥᱠᱩᱞ ᱠᱷᱚᱱᱤᱧ ᱦᱤᱡᱩᱜ ᱠᱟᱱᱟ᱾ ᱫᱮᱞᱟ, ᱚᱱᱟ ᱫᱟᱱᱟᱝ ᱥᱮᱫ ᱞᱟᱝ ᱜᱟᱞᱢᱟᱨᱟᱣᱟ, ᱚᱱᱛᱮ ᱨᱮᱫᱚ ᱵᱟᱠᱚ ᱧᱮᱞ ᱞᱟᱝᱟ᱾ ᱱᱚᱛᱮ ᱨᱮᱫᱚ ᱦᱚᱲ ᱠᱚ ᱧᱮᱞ ᱞᱟᱝᱟ᱾ ᱫᱮᱞᱟ᱾ ᱜᱚᱴᱟ ᱠᱷᱚᱡ ᱫᱟᱱᱟᱝ ᱜᱮ᱾ ᱱᱚᱣᱟ ᱫᱷᱤᱨᱤ ᱪᱚᱴ ᱨᱮ ᱱᱚᱰᱮ ᱞᱟᱝ ᱜᱟᱞᱢᱟᱨᱟᱣᱟ᱾ ᱟᱫᱚ ᱧᱮᱞ ᱢᱮ, ᱟᱪᱪᱷᱟ, ᱟᱞᱟᱝ ᱫᱚ ᱩᱱᱟᱹᱜ ᱫᱤᱱ ᱠᱷᱚᱡ ᱠᱷᱟᱱᱮ ᱯᱷᱳᱱ ᱛᱮᱞᱟᱝ ᱜᱟᱞᱢᱟᱨᱟᱣᱟ, ᱠᱷᱟᱱᱮ ᱢᱮᱥᱮᱡᱽ ᱛᱮᱞᱟᱝ ᱜᱟᱞᱢᱟᱨᱟᱣᱟ, ᱟᱨ ᱤᱧ ᱢᱟ ᱜᱩᱯᱤ ᱠᱚᱲᱟ, ᱟᱢ ᱢᱟ ᱥᱠᱩᱞ ᱠᱩᱲᱤ᱾ ᱟᱫᱚ ᱟᱯᱮ ᱨᱮᱱ ᱫᱚ ᱟᱞᱮ ᱫᱚ ᱤᱧ ᱴᱷᱮᱱ ᱠᱚ ᱠᱩᱥᱤᱜᱼᱟ᱾ ᱢᱮᱱᱟ ᱠᱚ, "ᱪᱮᱫ ᱱᱩᱭ ᱜᱩᱯᱤ ᱠᱚᱲᱟ ᱫᱚᱢ ᱠᱩᱥᱤᱜᱼᱟ?" ᱟᱞᱮ ᱨᱮᱱ ᱫᱚ ᱵᱟᱠᱚ ᱠᱩᱥᱤᱜᱼᱟ᱾ ᱟᱫᱚ ᱤᱧ ᱟᱨ ᱟᱢ ᱦᱚᱸᱞᱟᱝ ᱠᱩᱥᱤᱜᱼᱟ᱾ ᱧᱮᱞ ᱢᱮ, ᱟᱞᱟᱝ ᱢᱚᱛᱚ ᱠᱩᱥᱤ ᱠᱟᱛᱮ ᱵᱟᱝ ᱦᱩᱭᱩᱜᱼᱟ᱾ ᱤᱧ ᱢᱟᱧ ᱠᱩᱥᱤ ᱠᱚᱲᱟ, ᱟᱨ ᱟᱢ ᱫᱚ ᱚᱞᱚᱜ ᱠᱩᱲᱤ᱾ ᱧᱮᱞ ᱢᱮ, ᱤᱧ ᱫᱚ ᱯᱟᱭᱥᱟ, ᱟᱞᱟᱝ ᱫᱚᱞᱟᱝ ᱡᱩᱨᱤᱜ ᱠᱟᱱᱟ᱾ ᱧᱮᱞ ᱢᱮ, ᱡᱚᱛᱚᱣᱟᱜ ᱛᱮᱞᱟᱝ ᱡᱩᱨᱤᱜᱼᱟ᱾ ᱤᱧ ᱫᱚ ᱯᱟᱭᱥᱟ ᱦᱤᱥᱟᱹᱵ ᱠᱚ ᱵᱟᱹᱧ ᱵᱟᱲᱟᱭᱟ᱾ ᱟᱫᱚ ᱯᱟᱭᱥᱟ ᱦᱤᱥᱟᱹᱵ ᱢᱟ ᱟᱢᱮᱢ ᱦᱤᱥᱟᱹᱵ ᱛᱟᱞᱟᱝᱟ, ᱥᱮ ᱵᱟᱝ? ᱟᱫᱚ ᱡᱩᱨᱤᱜ ᱠᱟᱱ ᱜᱮᱭᱟ᱾ ᱵᱟᱱᱟ ᱦᱚᱲ ᱦᱤᱥᱟᱹᱵ ᱦᱤᱥᱟᱹᱵ ᱞᱟᱝ ᱧᱟᱯᱟᱢ ᱞᱮᱱᱠᱷᱟᱱ ᱡᱷᱚᱜᱽᱲᱟ ᱦᱩᱭᱩᱜᱼᱟ᱾ ᱟᱫᱚ ᱤᱧ ᱦᱤᱥᱟᱹᱵ ᱵᱟᱹᱧ ᱵᱟᱲᱟᱭᱟ, ᱟᱢ ᱯᱟᱭᱥᱟ ᱦᱤᱥᱟᱹᱵ ᱠᱚᱢ ᱵᱟᱲᱟᱭᱟ, ᱡᱚᱛᱚᱣᱟᱜ ᱚᱞᱚᱜ ᱯᱟᱲᱦᱟᱜ ᱮᱢ ᱵᱟᱲᱟᱭᱟ᱾ ᱤᱧ ᱧᱩᱛᱩᱢ ᱚᱞᱚᱜ ᱵᱟᱹᱧ ᱵᱟᱲᱟᱭᱟ᱾ ᱟᱫᱚ ᱟᱢ ᱦᱚᱸ ᱛᱷᱚᱨ ᱚᱱᱟ ᱤᱧᱟᱹᱜ ᱧᱩᱛᱩᱢᱮᱢ ᱚᱞ ᱠᱟᱹᱛᱤᱧᱟ? ᱜᱚᱲᱚᱢ ᱧᱟᱢ ᱠᱮᱫᱟ ᱥᱮ ᱵᱟᱝ? ᱛᱚᱵᱮ ᱤᱧ ᱢᱟ ᱧᱩᱛᱩᱢ ᱚᱞᱚᱜ ᱠᱚ ᱠᱩᱲᱵᱟᱹᱝ ᱠᱟᱰᱟ ᱵᱚᱦᱚᱜ ᱪᱮᱫ ᱦᱚᱸ ᱵᱟᱹᱧ ᱵᱟᱲᱟᱭᱟ᱾ ᱠᱷᱟᱹᱞᱤ ᱤᱱᱟᱹ ᱛᱤᱱᱟᱹᱜ ᱜᱟᱹᱭ ᱢᱮᱱᱟᱜ ᱠᱚ ᱛᱟᱞᱮᱭᱟ, ᱰᱟᱝᱨᱟ ᱢᱮᱱᱟᱜ ᱠᱚᱣᱟ, ᱩᱱᱠᱩᱧ ᱞᱮᱠᱷᱟ ᱫᱟᱲᱮ ᱠᱚᱣᱟ, ᱤᱱᱟᱹᱜ ᱦᱟᱹᱵᱤᱡ᱾ ᱟᱨ ᱤᱱᱟᱹᱜ ᱠᱷᱚᱱ ᱡᱟᱹᱥᱛᱤ ᱛᱷᱚᱨ ᱵᱟᱝ᱾ ᱟᱫᱚ ᱡᱟᱦᱟᱸᱴᱟᱜ ᱤᱧ ᱵᱟᱹᱧ ᱠᱟᱹᱢᱤ ᱫᱟᱲᱮᱭᱟᱜᱼᱟ, ᱚᱱᱟ ᱫᱚ ᱟᱢ ᱱᱟᱦᱟᱜ ᱚᱞ ᱛᱟᱞᱟᱝᱟ᱾ ᱟᱹᱰᱤ ᱟᱸᱴ ᱞᱟᱝ ᱡᱩᱨᱤ ᱠᱟᱱᱟ᱾ ᱦᱮᱸ, ᱠᱟᱡᱟᱠ ᱞᱟᱝ ᱡᱩᱨᱤ᱾ ᱧᱮᱞ ᱢᱮ, ᱤᱧ ᱫᱚ ᱟᱢ ᱠᱷᱟᱹᱛᱤᱨ ᱛᱮ ᱫᱟᱞᱮᱧᱟ ᱠᱚ, ᱛᱚᱞᱮᱧᱟ ᱠᱚ, ᱡᱚᱛᱚᱧ ᱥᱟᱦᱟᱣᱟ᱾ ᱮᱱᱦᱚᱸ ᱤᱧ ᱫᱚ ᱟᱢ ᱜᱤᱧ ᱫᱩᱞᱟᱹᱲ ᱢᱮᱭᱟ᱾ ᱤᱧ ᱫᱚ ᱜᱩᱯᱤ ᱠᱚᱲᱟ ᱠᱟᱱᱟ᱾ ᱤᱧ ᱦᱚᱸ ᱟᱢ ᱜᱤᱧ ᱠᱩᱥᱤᱭᱟᱢᱟ᱾ ᱚᱲᱟᱜ ᱨᱮᱱ ᱫᱚ ᱡᱟᱦᱟᱱᱟᱜ ᱜᱮᱠᱚ ᱢᱮᱛᱟᱹᱧ᱾ ᱤᱧ ᱦᱚᱸ ᱚᱲᱟᱜ ᱨᱮᱱ ᱡᱟᱦᱟᱱᱟᱜ ᱜᱮᱠᱚ ᱢᱮᱛᱟᱹᱧ, ᱤᱧ ᱫᱚ ᱟᱢ ᱨᱮᱜᱮᱧ ᱠᱩᱥᱤᱭᱟᱠᱟᱱᱟ᱾ ᱴᱷᱤᱠ ᱜᱮᱭᱟ, ᱫᱮᱞᱟ ᱞᱟᱝ ᱛᱚᱵᱮ᱾ ᱦᱮᱸ, ᱫᱮᱞᱟ ᱛᱚᱵᱮ᱾ ᱛᱚᱵᱮ ᱱᱚᱜᱼᱚᱭ, ᱫᱮᱞᱟ ᱛᱚᱵᱮ ᱱᱚᱰᱮ ᱫᱚ ᱤᱱᱟᱹᱜ ᱜᱮᱞᱟᱝ ᱜᱟᱞᱢᱟᱨᱟᱜᱼᱟ᱾ ᱫᱮᱞᱟ, ᱚᱱᱮ ᱚᱱᱛᱮ ᱞᱟᱝ ᱵᱚᱞᱚ ᱩᱰᱩᱠ ᱞᱮᱱ ᱜᱮ, ᱫᱮᱞᱟ ᱞᱟᱝ ᱪᱟᱞᱟᱣ ᱞᱮᱱ ᱜᱮ᱾ ᱫᱮᱞᱟ, ᱢᱤᱫ ᱜᱷᱟᱹᱲᱤᱡ᱾ ᱫᱮᱞᱟ᱾ ᱛᱤᱦᱤᱧ ᱢᱟ ᱱᱩᱭ ᱜᱤᱫᱽᱨᱟᱹ ᱢᱟ ᱥᱠᱩᱞ ᱥᱚᱢᱚᱭ ᱢᱟ ᱮᱱᱟᱱ ᱨᱮ ᱦᱩᱭ ᱠᱟᱱ ᱟᱨ ᱛᱤᱦᱤᱧ ᱢᱟ ᱱᱤᱛ ᱦᱚᱸ ᱵᱟᱭ ᱦᱮᱡ ᱠᱟᱱ᱾ ᱪᱤᱠᱟᱹᱛᱮ ᱵᱟᱭ ᱦᱤᱡᱩᱜ ᱠᱟᱱᱟ? ᱪᱮᱫ ᱮ ᱪᱤᱠᱟᱹᱭᱮᱫᱟ? ᱟᱨ ᱠᱷᱟᱡ ᱦᱮᱡ ᱜᱚᱫᱚᱜ ᱮ᱾ ᱟᱨ ᱛᱤᱦᱤᱧ ᱢᱟ ᱦᱮᱡ ᱦᱚᱸ ᱵᱟᱭ ᱦᱤᱡᱩᱜ ᱠᱟᱱ᱾ ᱪᱟᱞᱟᱜ ᱟᱹᱧ ᱩᱱᱤ ᱜᱤᱫᱽᱨᱟᱹᱧ ᱠᱩᱞᱤ ᱟᱹᱜᱩᱭᱮᱭᱟ ᱥᱮ ᱦᱮᱡ ᱠᱟᱱᱟ ᱥᱮ ᱵᱟᱭ ᱦᱮᱡ ᱠᱟᱱᱟᱭ᱾ ᱩᱱᱤ ᱢᱚᱛᱚ ᱜᱮ ᱵᱟᱭ ᱦᱮᱡ ᱠᱟᱱᱟ ᱥᱮ ᱵᱟᱱᱟ ᱦᱚᱲ ᱜᱮ ᱵᱟᱹᱠᱤᱱ ᱦᱮᱡ ᱠᱟᱱᱟ? ᱵᱟ, ᱪᱟᱞᱟᱣ ᱞᱮᱱ ᱜᱮ, ᱟᱪᱪᱷᱟᱧ ᱠᱩᱞᱤ ᱟᱹᱜᱩᱭᱮᱭᱟ᱾ ᱛᱤᱭᱳᱜ ᱤᱫᱤ ᱠᱟᱫᱮᱭᱟ, ᱟᱨᱮᱢ ᱢᱮᱱᱫᱟ ᱵᱟᱹᱧ ᱧᱮᱞ ᱠᱟᱫᱮᱭᱟ᱾ ᱚᱠᱚᱭ ᱵᱟᱲᱟᱭ? ᱟᱨᱦᱚᱸᱢ ᱢᱮᱱᱫᱟ ᱚᱠᱚᱭ ᱵᱟᱲᱟᱭ? ᱞᱟᱹᱭ ᱢᱮ ᱱᱟ, ᱚᱠᱟᱭᱮᱱᱟ ᱟᱞᱮᱨᱮᱱ ᱫᱤᱫᱤ ᱫᱚ? ᱪᱮᱫ ᱠᱚ ᱢᱮᱱᱟ, ᱢᱤᱫᱴᱮᱡ ᱠᱚᱲᱟ ᱦᱚᱲᱮ ᱧᱟᱢ ᱠᱮᱫᱮᱭᱟ, ᱯᱷᱳᱱ ᱫᱮᱭᱟᱭ᱾ ᱦᱮᱸ, ᱟᱫᱚ ᱵᱚᱞᱮ ᱢᱮᱛᱟᱭ ᱠᱟᱱᱟᱭ ᱵᱚᱞᱮ ᱪᱮᱫ, ᱩᱱᱤ ᱵᱟᱢ ᱧᱮᱞ ᱠᱟᱫᱮᱭᱟ, ᱩᱱᱤ ᱢᱟᱹᱨᱰᱤ ᱠᱤᱥᱟᱹᱬ ᱠᱚᱲᱟ, ᱩᱱᱤ ᱜᱟᱹᱭ ᱜᱩᱯᱤ ᱠᱚ? ᱦᱚᱸ, ᱦᱚᱸ, ᱩᱱᱠᱩ ᱨᱮ ᱩᱱᱤ ᱢᱟᱹᱨᱰᱤ ᱠᱤᱥᱟᱹᱬ ᱨᱮ ᱩᱱᱤ ᱜᱩᱯᱤ ᱠᱚᱲᱟ? ᱦᱮᱸ, ᱦᱮᱸ᱾ ᱦᱮᱸ, ᱩᱱᱤ ᱯᱷᱳᱱ ᱜᱚᱫ ᱫᱮᱭᱟ᱾ ᱦᱮᱸ᱾ ᱟᱨ ᱦᱮᱡ ᱮᱱᱟ, ᱟᱨ ᱵᱚᱞᱮ ᱩᱱᱠᱤᱱ ᱫᱚ ᱦᱟᱱᱛᱮ ᱠᱤᱱ ᱪᱟᱞᱟᱣ ᱮᱱᱟ, ᱟᱫᱚ ᱤᱧ ᱢᱮᱛᱟᱭ ᱠᱟᱱᱟ, "ᱫᱮᱞᱟ ᱫᱤ, ᱵᱚᱞᱮ ᱞᱟᱝ ᱪᱟᱞᱟᱜᱼᱟ ᱚᱲᱟᱜ ᱛᱮ᱾" ᱟᱫᱚᱭ ᱢᱮᱱᱫᱟ ᱵᱚᱞᱮ, "ᱤᱧ ᱫᱚ ᱵᱟᱹᱧ ᱪᱟᱞᱟᱜ ᱠᱟᱱᱟ, ᱵᱚᱞᱮ ᱟᱢ ᱫᱚ ᱪᱟᱞᱟᱜ ᱢᱮ", ᱚᱱᱠᱟ ᱟᱹᱫᱤᱧᱟ᱾ ᱟᱫᱚᱧ ᱢᱮᱱᱫᱟ, "ᱦᱮᱸ ᱢᱟ ᱛᱚᱵᱮ ᱟᱢ ᱫᱚ ᱛᱟᱦᱮᱱ ᱢᱮ, ᱤᱧ ᱫᱚᱧ ᱪᱟᱞᱟᱜ ᱠᱟᱱᱟ᱾" ᱩᱱᱤ ᱦᱚᱦᱚ ᱵᱟᱲᱟ ᱟᱫᱮᱭᱟ, ᱵᱟᱭ ᱪᱟᱞᱟᱜ ᱠᱟᱱᱟ, ᱵᱟᱭ ᱦᱤᱡᱩᱜ ᱠᱟᱱᱟ ᱵᱚᱞᱮ ᱚᱲᱟᱜ ᱛᱮ᱾ ᱚ, ᱚᱱᱠᱟᱱ ᱠᱟᱛᱷᱟ ᱠᱟᱱᱟ? ᱦᱮᱸ᱾ ᱚ, ᱟᱪᱪᱷᱟᱧ ᱪᱟᱞᱟᱣ ᱞᱮᱱ ᱜᱮ ᱚᱲᱟᱜ ᱛᱮ᱾ ᱤᱧ ᱫᱤᱫᱤ ᱢᱟ ᱱᱤᱛᱚᱜ ᱢᱟᱠᱚ ᱫᱟᱞᱮᱭᱟ ᱦᱟᱸᱜ ᱡᱟᱹᱱᱤᱡ, ᱞᱟᱹᱭ ᱫᱤᱭᱟᱹᱧ, ᱤᱧ ᱠᱚ ᱡᱟᱹᱱᱤᱡ ᱠᱚ ᱮᱜᱮᱨᱤᱧᱟ ᱦᱟᱸᱜ᱾ ᱟᱨ ᱤᱧ ᱫᱤᱫᱤ ᱦᱚᱸ ᱡᱟᱹᱱᱤᱡ ᱮᱜᱮᱨᱤᱧᱟ ᱦᱟᱸᱜ, ᱤᱧ ᱪᱮᱫᱟᱜ ᱪᱚᱧ ᱞᱟᱹᱭ ᱠᱮᱫ᱾ ᱟᱫᱚ ᱵᱟᱹᱧ ᱞᱟᱹᱭᱮᱫ ᱠᱟᱱ ᱠᱷᱟᱡ ᱚᱱᱟ ᱩᱱᱤ ᱢᱟ ᱮᱜᱮᱨ ᱫᱤᱧ ᱠᱷᱟᱡ ᱫᱚ ᱪᱮᱫ ᱮᱢ ᱢᱮᱱᱟ? ᱦᱟᱯᱳᱭ, ᱚᱲᱟᱜ ᱠᱚᱧ ᱥᱤᱧ ᱦᱚᱴᱚ ᱠᱟᱜ ᱞᱮᱜᱮ, ᱟᱨᱤᱧ ᱪᱟᱞᱟᱣ ᱞᱮᱱ ᱜᱮ᱾ ᱱᱩᱭ ᱵᱤᱫᱷᱩᱣᱟᱹ ᱢᱟᱹᱭ ᱫᱚ ᱪᱟᱞᱟᱜ ᱠᱟᱹᱱᱟᱹᱧ ᱱᱟᱦᱟᱜ᱾ ᱚᱠᱟᱨᱮ ᱢᱮᱱᱟᱭ ᱚᱱᱛᱮ ᱨᱮ ᱪᱮᱫ ᱮ ᱪᱤᱠᱟᱭᱮᱫᱟ? ᱱᱚᱜᱼᱚ ᱱᱚᱣᱟ ᱜᱮ ᱵᱚᱞᱮ ᱯᱟᱲᱦᱟᱜ ᱪᱟᱞᱟᱜ ᱠᱟᱱᱟ ᱨᱳᱡᱽ ᱦᱤᱞᱳᱜ᱾ ᱤᱧ ᱫᱚᱧ ᱢᱮᱱᱫᱟ ᱢᱚᱡᱽ ᱜᱮ ᱯᱟᱲᱦᱟᱜ ᱠᱟᱱ ᱛᱤᱧᱟᱹ ᱵᱚᱞᱮ, ᱟᱨ ᱱᱩᱭ ᱫᱚ ᱱᱚᱜᱼᱚ ᱱᱚᱣᱟ ᱜᱮᱠᱚ ᱯᱟᱲᱦᱟᱣ ᱧᱟᱢ ᱮᱫᱟ᱾ ᱦᱟᱯᱳᱧ ᱪᱟᱞᱟᱜ ᱠᱟᱹᱱᱟᱹᱧ, ᱵᱟᱛᱨᱟᱣ ᱤᱫᱤ ᱠᱟᱱᱟ ᱱᱟᱦᱟᱜ ᱱᱤᱛᱚᱜ᱾ ᱚᱠᱟᱨᱮ ᱢᱮᱱᱟᱭ ᱥᱮᱸᱫᱽᱨᱟ ᱧᱟᱢ ᱟᱹᱜᱩᱭᱮᱫᱮ ᱠᱟᱹᱱᱟᱹᱧ ᱱᱟᱦᱟᱜ᱾ ᱧᱮᱞ ᱞᱮᱠᱤᱱ ᱜᱤᱧ ᱦᱟᱯᱳᱭ ᱪᱟᱞᱟᱣ ᱠᱟᱛᱮ᱾ ᱵᱟᱝ ᱫᱚ ᱦᱟᱸᱜ ᱯᱟᱭᱲᱟᱭ ᱥᱟᱴᱷᱟᱣᱟᱭ ᱠᱟᱱᱟ ᱱᱩᱭ ᱢᱟᱹᱭ ᱫᱚ, ᱪᱮᱫ ᱤᱧ ᱢᱮᱱᱫᱟ ᱱᱟᱦᱟᱜ᱾ ᱱᱚᱰᱮ ᱞᱟᱝ ᱫᱩᱲᱩᱵ ᱡᱤᱨᱟᱹᱣ ᱮᱱᱟ᱾ ᱪᱟᱞᱟᱣ ᱞᱮᱱ ᱚᱠᱟ ᱥᱮᱫ ᱨᱮ ᱪᱮᱫ ᱮ ᱪᱤᱠᱟᱭᱮᱫᱟ ᱱᱩᱭ ᱢᱟᱹᱭ ᱫᱚ? ᱤᱧ ᱫᱚᱧ ᱢᱮᱱᱫᱟ ᱵᱚᱞᱮ ᱢᱚᱡᱽ ᱜᱮ ᱵᱚᱞᱮ ᱯᱟᱲᱦᱟᱜ ᱠᱟᱱ ᱛᱤᱧᱟᱹ, ᱯᱟᱲᱦᱟᱜ ᱠᱟᱱ ᱛᱤᱧᱟᱹ᱾ ᱱᱚᱜᱼᱚ ᱱᱚᱝᱠᱟ, ᱱᱚᱜᱼᱚ ᱱᱚᱝᱠᱟ ᱱᱩᱭ ᱫᱚ ᱪᱤᱞᱤ ᱠᱚᱪᱚᱭ ᱯᱟᱲᱦᱟᱣ ᱧᱟᱢ ᱠᱮᱫ ᱠᱚᱣᱟ ᱵᱟᱝ? ᱱᱚᱜᱼᱚ ᱱᱚᱝᱠᱟᱭ ᱠᱟᱹᱭᱛᱩᱠ ᱫᱟ ᱱᱩᱭ ᱫᱚ, ᱦᱟᱹᱱᱤ ᱠᱚᱲᱟ ᱱᱟᱹᱭ ᱠᱚᱲᱟ ᱥᱚᱸᱜᱮ᱾ ᱱᱩᱭ ᱫᱚ ᱚᱱᱛᱮ ᱨᱮ ᱪᱷᱟᱠᱟᱣ ᱛᱟᱦᱮᱸ ᱠᱟᱱᱟᱭ ᱟᱨ ᱩᱱᱤ ᱜᱤᱫᱽᱨᱟᱹ ᱫᱚ ᱠᱩᱞ ᱞᱟᱦᱟ ᱠᱮᱫᱮ᱾ ᱚᱲᱟᱜ ᱠᱷᱚᱡ ᱫᱚ ᱢᱚᱡᱽ ᱜᱮᱠᱤᱱ ᱪᱟᱞᱟᱣ ᱠᱟᱱᱟ ᱨᱤᱭᱟᱹᱣ ᱠᱟᱛᱮ ᱥᱠᱩᱞ, ᱟᱨ ᱩᱱᱤ ᱫᱚᱭ ᱠᱩᱞ ᱠᱟᱫᱮᱭᱟ ᱟᱨ ᱟᱡ ᱫᱚ ᱚᱱᱛᱮ ᱨᱮ ᱛᱟᱦᱮᱸᱭᱮᱱᱟ᱾ ᱩᱱᱤ ᱢᱟᱹᱨᱰᱤ ᱠᱤᱥᱟᱹᱬ ᱨᱮᱱ ᱩᱱᱤ ᱜᱩᱯᱤ ᱠᱚᱲᱟ, ᱩᱱᱤ ᱵᱚᱞᱮ ᱢᱮᱱᱫᱟ ᱵᱚᱞᱮ ᱯᱷᱳᱱ ᱟᱫᱮᱭᱟ ᱵᱚᱞᱮ ᱟᱯᱮ ᱨᱮᱱ ᱫᱤᱫᱤ ᱫᱚ ᱵᱚᱞᱮ ᱦᱤᱡᱩᱜ ᱢᱮ ᱵᱚᱞᱮ, ᱢᱟ ᱚᱱᱛᱮ ᱩᱱᱤ ᱢᱟᱭ ᱦᱚᱦᱚ ᱤᱫᱤ ᱠᱮᱫᱮ, ᱚᱱᱛᱮ ᱪᱟᱞᱟᱣ ᱮᱱᱟ᱾ ᱟᱨ ᱱᱩᱭ ᱜᱤᱫᱽᱨᱟᱹ ᱫᱚ ᱦᱟᱱᱮ ᱚᱲᱟᱜ ᱛᱮ ᱠᱩᱞ ᱠᱟᱫᱮᱭᱟ᱾ ᱟᱢ ᱫᱚ ᱜᱤᱫᱽᱨᱟᱹ ᱤᱭᱟᱹᱛᱮ ᱟᱢ ᱫᱚᱢ ᱮᱲᱮ ᱠᱮᱫᱮᱭᱟ, ᱵᱩᱫᱽᱫᱷᱤ ᱥᱩᱫᱷᱤ ᱫᱚ ᱚᱠᱟᱭᱮᱱ ᱛᱟᱢᱟ ᱟᱢ ᱫᱚ? ᱦᱮᱸ, ᱜᱤᱫᱽᱨᱟᱹ ᱤᱭᱟᱹᱛᱮ ᱩᱱᱤ ᱫᱚᱢ ᱮᱲᱮ ᱠᱮᱫᱮᱭᱟ, ᱩᱱᱤ ᱫᱚᱢ ᱠᱩᱞ ᱞᱟᱦᱟ ᱠᱮᱫᱮᱭᱟ ᱚᱲᱟᱜ ᱛᱮ, ᱟᱨ ᱟᱢ ᱫᱚ ᱚᱱᱛᱮ ᱨᱮᱢ ᱪᱷᱟᱠᱟᱣ ᱛᱟᱦᱮᱸᱭᱮᱱᱟ᱾ ᱤᱧ ᱠᱟᱫᱮᱭᱟ ᱟᱢ ᱫᱚ, ᱟᱢ ᱧᱮᱞᱚᱜ ᱢᱮ ᱟᱨ ᱩᱱᱤ ᱧᱮᱞᱮ ᱢᱮ, ᱩᱱᱠᱩ ᱫᱚ ᱪᱮᱫ ᱢᱮᱱᱟᱜ ᱛᱟᱠᱚᱣᱟ? ᱦᱮᱸ, ᱩᱱᱠᱩ ᱫᱚ ᱟᱡ ᱵᱟᱵᱟ ᱢᱟ ᱵᱟᱭ ᱯᱟᱲᱦᱟᱣ ᱦᱚᱪᱚ ᱫᱟᱲᱮᱭᱟᱭ ᱠᱟᱱᱛᱮ ᱜᱩᱯᱤᱭᱮ ᱵᱟᱹᱭᱥᱟᱹᱣ ᱟᱠᱟᱫᱮᱭᱟᱭ᱾ ᱟᱢ ᱫᱚ ᱩᱱᱤ ᱜᱩᱯᱤ ᱠᱚᱲᱟ ᱥᱚᱸᱜᱮᱢ ᱫᱩᱞᱟᱹᱲ ᱫᱟ? ᱪᱮᱫ ᱞᱮᱠᱟᱱ ᱠᱩᱲᱤ ᱠᱟᱱᱟᱭᱮᱢ ᱟᱢ ᱫᱚ? ᱵᱩᱡᱷᱟᱹᱣ ᱥᱩᱡᱷᱟᱹᱣ ᱫᱚ ᱦᱮᱱᱟᱜ ᱛᱟᱢᱟ ᱥᱮ ᱵᱟᱹᱱᱩᱜ ᱛᱟᱢᱟ? ᱪᱟᱞᱟᱣ ᱞᱮᱱ ᱜᱤᱧ, ᱚᱠᱟ ᱥᱮᱫ ᱨᱮ ᱪᱮᱫ ᱠᱤᱱ ᱪᱤᱠᱟᱹᱭᱫᱟ ᱛᱤᱦᱤᱧ ᱫᱚ ᱥᱮᱸᱫᱽᱨᱟ ᱧᱟᱢ ᱠᱟᱛᱮᱧ ᱟᱹᱜᱩᱭᱟ ᱟᱨ ᱮᱠᱫᱚᱢ ᱫᱟᱞ ᱫᱟᱞ ᱛᱮ, ᱫᱟᱞ ᱫᱟᱞ ᱛᱮ ᱫᱮᱭᱟ ᱦᱟᱨᱛᱟᱧ ᱪᱷᱟᱰᱟᱣ ᱛᱟᱭᱟ ᱛᱤᱦᱤᱧ ᱫᱚ᱾ ᱤᱧ ᱫᱚ ᱜᱩᱯᱤ ᱠᱚᱲᱟ ᱠᱟᱹᱱᱟᱹᱧ᱾ ᱟᱹᱞᱤᱧ ᱫᱚ ᱤᱧ ᱵᱟᱵᱟ ᱟᱨ ᱤᱧ ᱢᱮᱱᱟᱜ ᱞᱤᱧᱟ᱾ ᱤᱧ ᱵᱟᱵᱟ ᱫᱚ ᱵᱟᱭ ᱟᱹᱥᱩᱞ ᱫᱟᱲᱮᱭᱟᱹᱧ ᱠᱟᱱᱛᱮ ᱤᱧ ᱫᱚ ᱮᱴᱟᱜ ᱦᱚᱲ ᱴᱷᱮᱱ ᱜᱩᱯᱤ ᱢᱮᱛᱟᱣᱫᱤᱧᱟ, ᱢᱩᱱᱤᱥ ᱠᱟᱹᱫᱤᱧᱟ᱾ ᱟᱨ ᱤᱧ ᱴᱷᱮᱱ ᱟᱢᱮᱢ ᱡᱟᱶᱟᱭ ᱞᱮᱱᱠᱷᱟᱱ ᱟᱯᱮ ᱚᱲᱟᱜ ᱨᱮᱱ ᱪᱮᱫ ᱠᱚ ᱢᱮᱛᱟᱢᱟ? ᱡᱟᱦᱟᱱᱟᱜ ᱜᱮᱠᱚ ᱢᱮᱛᱟᱹᱧ, ᱟᱠᱚ ᱡᱟᱦᱟᱸ ᱞᱮᱠᱟᱭᱤᱧ, ᱤᱧ ᱫᱚ ᱟᱢ ᱨᱮᱜᱮᱧ ᱠᱩᱥᱤᱭᱟᱠᱟᱫ᱾ ᱧᱮᱞ ᱢᱮ, ᱟᱢ ᱫᱚ ᱯᱟᱲᱦᱟᱜ ᱠᱩᱲᱤ, ᱚᱞᱚᱜ ᱯᱟᱲᱦᱟᱜ ᱮᱢ ᱵᱟᱲᱟᱭᱟ, ᱟᱨ ᱤᱧ ᱫᱚ ᱪᱮᱫ ᱦᱚᱸ ᱵᱟᱹᱧ ᱵᱟᱲᱟᱭᱟ᱾ ᱟᱫᱚ ᱢᱚᱡᱽ ᱜᱮᱠᱚ ᱢᱮᱛᱟᱣᱟᱞᱟᱝᱟ? ᱟᱫᱚ ᱪᱤᱠᱟᱹᱭᱮᱱᱟ? ᱤᱧ ᱠᱩᱥᱤᱭᱟᱠᱟᱫᱟ᱾ ᱦᱚᱲ ᱫᱚ ᱢᱮᱱ ᱦᱚᱪᱚ ᱠᱚ᱾ ᱜᱚ ᱵᱟᱵᱟ ᱦᱚᱸᱠᱚ ᱮᱜᱮᱨ ᱜᱮᱭᱟ, ᱚᱱᱮ ᱪᱚᱧ ᱢᱮᱱᱮᱫ ᱠᱟᱱ, ᱤᱧ ᱡᱟᱦᱟᱱᱟᱜ ᱜᱮᱠᱚ ᱢᱮᱛᱟᱹᱧ, ᱟᱠᱚ ᱡᱟᱦᱟᱸ ᱞᱮᱠᱟᱭᱤᱧ, ᱤᱧ ᱫᱚ ᱟᱢ ᱨᱮᱜᱮᱧ ᱡᱟᱶᱟᱭᱚᱜᱼᱟ᱾ ᱤᱧ ᱨᱮᱜᱮᱢ ᱡᱟᱶᱟᱭᱚᱜᱼᱟ? ᱟᱫᱚ ᱯᱟᱥᱮᱡ ᱡᱟᱦᱟᱸ ᱛᱤᱥ ᱡᱟᱦᱟᱸ ᱞᱮᱠᱟ ᱠᱚ ᱥᱟᱵ ᱞᱤᱧ ᱠᱷᱟᱡ, ᱯᱟᱥᱮᱡ ᱩᱱ ᱡᱚᱠᱷᱚᱱ ᱵᱟᱝ, ᱯᱟᱥᱮᱡ ᱢᱮᱱ ᱤᱧ ᱫᱚ ᱱᱩᱭ ᱜᱩᱯᱤ ᱠᱚᱲᱟ ᱫᱚ ᱵᱟᱹᱧ ᱠᱩᱥᱤᱜ ᱠᱟᱱᱟ, ᱤᱧ ᱫᱚ ᱡᱚᱵᱚᱨᱡᱚᱥᱛᱤ ᱤᱧ ᱫᱚ ᱠᱩᱥᱤ ᱦᱚᱪᱚ ᱠᱟᱹᱫᱤᱧᱟ᱾ ᱵᱟᱝ, ᱵᱟᱝ, ᱪᱮᱫ ᱦᱚᱸ ᱵᱟᱹᱧ ᱢᱮᱱᱟ᱾ ᱪᱮᱫ ᱦᱚᱸ ᱛᱷᱚᱨ ᱵᱟᱢ ᱢᱮᱱᱟ? ᱵᱟᱝ᱾ ᱤᱧ ᱨᱮᱢ ᱠᱩᱥᱤ ᱜᱮᱭᱟ? ᱠᱩᱥᱤ ᱜᱮ᱾ ᱟᱪᱪᱷᱟ, ᱢᱤᱫᱴᱟᱝ ᱠᱩᱞᱤ᱾ ᱦᱮᱸ᱾ ᱥᱤᱭᱳᱜ ᱵᱟᱲᱟᱭ ᱜᱮᱭᱟ ᱛᱚ? ᱦᱮᱸ? ᱥᱤᱭᱳᱜ ᱤᱧ ᱵᱟᱲᱟᱭᱟ, 12 ᱵᱟᱡᱮ ᱦᱟᱹᱵᱤᱡ ᱤᱧ ᱥᱤ ᱠᱷᱟᱡ᱾ ᱪᱮᱫ ᱵᱚᱞᱮ ᱥᱤᱭᱳᱜ ᱤᱧ ᱵᱟᱲᱟᱭᱟ? ᱚᱛᱮ ᱪᱚ᱾ ᱥᱤᱭᱳᱜ ᱤᱧ ᱵᱟᱲᱟᱭᱟ᱾ ᱚᱱᱟ ᱠᱷᱚᱡ ᱢᱟᱨᱟᱝ ᱫᱚ ᱪᱮᱫ ᱮᱢ ᱧᱟᱢ ᱠᱟᱫᱟ? ᱦᱮᱸ᱾ ᱦᱮᱸ, ᱚᱱᱟ ᱢᱟ ᱠᱟᱱ᱾ ᱪᱟᱥᱟ ᱵᱟᱥᱟᱭᱟᱞᱟᱝ᱾ ᱪᱟᱥᱟ ᱵᱟᱥᱟᱭᱟᱞᱟᱝ᱾ ᱦᱮᱸ ᱥᱮ ᱵᱟᱝ? ᱵᱟᱠᱷᱟᱡ ᱫᱚ᱾ ᱟᱹᱥᱩᱞᱚᱜ ᱟᱞᱟᱝ᱾ ᱦᱮᱸ᱾ ᱪᱮᱫ ᱟᱫᱚ? ᱪᱮᱫ ᱵᱟᱠᱷᱟᱡ ᱫᱚ? ᱤᱧ ᱚᱞᱚᱜ ᱵᱟᱹᱧ ᱵᱟᱲᱟᱭᱟ, ᱟᱢ ᱚᱞᱚᱜ ᱮᱢ ᱵᱟᱲᱟᱭ ᱛᱟᱞᱟᱝᱟ᱾ ᱤᱧ ᱯᱚᱭᱥᱟ ᱦᱤᱥᱟᱹᱵ ᱵᱟᱹᱧ ᱵᱟᱲᱟᱭᱟ, ᱟᱢᱮᱢ ᱵᱟᱲᱟᱭ ᱛᱟᱞᱟᱝᱟ᱾ ᱟᱫᱚ ᱩᱱᱤ ᱪᱚ ᱡᱩᱨᱤ ᱯᱟᱹᱨᱤ ᱫᱚ ᱚᱱᱟ ᱜᱮᱛᱚ᱾ ᱦᱮᱸ? ᱴᱷᱤᱠ ᱜᱮᱭᱟ, ᱛᱚᱵᱮ ᱟᱢᱮᱢ ᱠᱩᱥᱤ ᱠᱷᱟᱡ ᱤᱧ ᱦᱚᱸ ᱠᱩᱥᱤ ᱜᱮᱭᱟ᱾ ᱠᱩᱥᱤ ᱜᱤᱭᱟᱹᱧ ᱤᱧ ᱫᱚ, ᱮᱠᱫᱚᱢᱤᱧ ᱠᱩᱥᱤ ᱜᱮᱭᱟ᱾ ᱟᱢ ᱠᱷᱟᱹᱛᱤᱨ ᱛᱮ ᱵᱚᱞᱮ ᱫᱟᱞ ᱦᱚᱸᱧ ᱥᱟᱦᱟᱣᱟ, ᱮᱜᱮᱨ ᱦᱚᱸᱧ ᱥᱟᱦᱟᱣᱟ, ᱡᱚᱛᱚ ᱤᱧ ᱥᱟᱦᱟᱣᱟ᱾ ᱢᱮᱱᱠᱷᱟᱱ ᱟᱫᱚ ᱚᱱᱮᱧ ᱞᱟᱹᱭ ᱠᱟᱜ ᱢᱮ ᱜᱮᱭᱟ, ᱥᱮᱢ ᱵᱟᱲᱟᱭ ᱜᱮᱭᱟ, ᱟᱹᱞᱤᱧ ᱫᱚ ᱨᱮᱸᱜᱮᱡ ᱱᱟᱪᱟᱨ ᱦᱚᱲ, ᱮᱴᱟᱜ ᱦᱚᱲ ᱨᱮᱱ ᱜᱟᱹᱭ ᱜᱩᱯᱤ ᱠᱟᱛᱮ ᱞᱤᱧ ᱟᱹᱥᱩᱞᱚᱜ ᱠᱟᱱᱟ᱾ ᱚᱱᱟ ᱢᱟ ᱦᱮᱸ ᱜᱮ, ᱵᱟᱰᱟᱭ ᱜᱮ᱾ ᱟᱨ ᱤᱧ ᱦᱚᱸ ᱧᱮᱞ ᱢᱮ, ᱤᱧ ᱜᱚ ᱵᱟᱵᱟ ᱫᱚ ᱟᱹᱰᱤ ᱟᱸᱴ ᱠᱤᱱ ᱠᱩᱨᱩᱢᱩᱴᱩ ᱟᱠᱟᱫᱟ ᱤᱧ ᱯᱟᱲᱦᱟᱣ ᱦᱚᱪᱚᱧ ᱞᱟᱹᱜᱤᱫ᱾ ᱟᱨ ᱤᱧ ᱫᱚ ᱱᱚᱜᱼᱚ ᱱᱚᱝᱠᱟ ᱟᱢ ᱨᱮ ᱢᱚᱱᱮ ᱛᱚᱞ ᱮᱱ ᱛᱤᱧᱟ, ᱟᱨ ᱟᱢ ᱵᱟᱹᱧ ᱦᱤᱲᱤᱧ ᱫᱟᱲᱮᱭᱟᱢ ᱠᱟᱱᱟ᱾ ᱤᱧ ᱦᱚᱸ ᱵᱟᱹᱧ ᱦᱤᱲᱤᱧ ᱫᱟᱲᱮᱭᱟᱢ ᱠᱟᱱᱟ᱾ ᱨᱮᱸᱜᱮᱡ ᱦᱚᱲ ᱠᱟᱱᱟ, ᱤᱱᱟᱹᱜᱮ ᱵᱚᱛᱚᱨᱤᱧ ᱟᱹᱭᱠᱟᱹᱣ ᱮᱫᱟ, ᱯᱟᱥᱮᱡ ᱡᱟᱦᱟᱸ ᱛᱤᱥ ᱤᱧᱮᱢ ᱦᱤᱲᱤᱧᱤᱧ, ᱚᱱᱟᱧ ᱵᱚᱛᱚᱨᱚᱜ ᱠᱟᱱᱟ᱾ ᱫᱩᱞᱟᱹᱲ ᱫᱚ ᱨᱮᱸᱜᱮᱡ ᱠᱤᱥᱟᱹᱬ ᱫᱚ ᱛᱤᱥ ᱨᱮᱦᱚᱸ ᱵᱟᱭ ᱵᱟᱪᱷᱟᱣᱟ᱾ ᱚᱱᱟ ᱢᱟ ᱴᱷᱤᱠ ᱜᱮᱢ ᱢᱮᱱᱫᱟ᱾ ᱫᱩᱞᱟᱹᱲ ᱫᱚ ᱨᱮᱸᱜᱮᱡ ᱠᱤᱥᱟᱹᱬ ᱫᱚ ᱵᱟᱭ ᱵᱟᱪᱷᱟᱣᱟ, ᱚᱱᱟ ᱢᱟ ᱴᱷᱤᱠ ᱜᱮᱢ ᱢᱮᱱᱮᱫ ᱠᱟᱱ᱾ ᱯᱟᱥᱮᱡ ᱟᱢ ᱜᱚᱜᱚ ᱟᱢ ᱵᱟᱵᱟ ᱯᱟᱥᱮᱡ ᱠᱤᱱ ᱫᱟᱞ ᱢᱮ, ᱯᱟᱥᱮᱡ ᱠᱤᱱ ᱮᱜᱮᱨ ᱢᱮ, ᱯᱟᱥᱮᱡ ᱠᱤᱱ ᱢᱮᱱ, "ᱪᱮᱫᱟᱜ ᱜᱩᱯᱤ ᱠᱚᱲᱟ ᱨᱮᱢ ᱡᱟᱶᱟᱭᱮᱱᱟ?" ᱡᱟᱦᱟᱸ ᱛᱤᱥ ᱟᱢ ᱜᱚᱜᱚ ᱟᱢ ᱵᱟᱵᱟ ᱤᱧ ᱴᱷᱮᱡ ᱠᱷᱚᱡ ᱠᱤᱱ ᱩᱰᱩᱠ ᱤᱫᱤ ᱢᱮᱠᱷᱟᱡ ᱪᱮᱫ ᱪᱟᱞᱟᱜ ᱜᱮᱭᱟ? ᱦᱮᱸ, ᱫᱤᱫᱤ, ᱟᱢ ᱫᱚ ᱚᱸᱰᱮ ᱨᱚᱲ ᱢᱮ, ᱛᱟᱹᱠᱤᱱ ᱢᱮ᱾ ᱟᱢ ᱫᱚ ᱟᱞᱚᱢ ᱨᱚᱲᱟ ᱥᱮ ᱚᱱᱛᱮ ᱠᱷᱚᱡ ᱫᱚ᱾ ᱡᱟᱹᱛ ᱨᱮ ᱟᱞᱚᱢ ᱨᱚᱲᱟ, ᱱᱚᱰᱮ ᱟᱞᱮ ᱞᱮ ᱤᱭᱟᱹᱭᱮᱫᱟ᱾ ᱚᱱᱮ ᱵᱟᱹᱲᱤᱡ ᱮᱱᱟ ᱮᱸᱰᱮ, ᱟᱢ ᱛᱷᱤᱨ ᱠᱚᱜ ᱢᱮ᱾ ᱵᱟᱝ, ᱦᱟᱯᱮ, ᱦᱟᱯᱮ, ᱚᱸᱰᱮ ᱜᱮ ᱛᱟᱦᱮᱱ ᱢᱮ, ᱟᱢ ᱫᱚ ᱚᱸᱰᱮ ᱜᱮ᱾ ᱚᱸᱰᱮ ᱜᱮ, ᱚᱸᱰᱮ ᱜᱮ᱾ ᱚᱱᱟ ᱠᱟᱛᱷᱟ, ᱡᱟᱦᱟᱸ ᱛᱤᱥ ᱟᱢᱤᱧ ᱤᱫᱤ ᱞᱮᱢ ᱠᱷᱟᱡ, ᱟᱢ ᱜᱚ ᱟᱨ ᱵᱟᱵᱟ ᱩᱰᱩᱠ ᱟᱹᱜᱩ ᱠᱤᱱ ᱪᱟᱞᱟᱜᱼᱟ᱾ ᱪᱮᱫ ᱟᱯᱮ ᱚᱲᱟᱜ ᱮᱢ ᱨᱩᱣᱟᱹᱲᱚᱜ ᱜᱮᱭᱟ? ᱵᱟᱝ, ᱵᱟᱹᱧ ᱨᱩᱣᱟᱹᱲᱟ᱾ ᱟᱫᱚ ᱚᱱᱮ ᱤᱧ ᱫᱚ ᱜᱟᱹᱭ ᱜᱩᱯᱤ ᱜᱤᱧ ᱵᱟᱰᱟᱭᱟ ᱟᱨ ᱥᱤᱭᱳᱜ ᱜᱤᱧ ᱵᱟᱰᱟᱭᱟ ᱟᱨ ᱪᱟᱥᱚᱜ ᱜᱤᱧ ᱵᱟᱰᱟᱭᱟ᱾ ᱚᱞᱚᱜ ᱯᱟᱲᱦᱟᱜ ᱠᱚ ᱢᱟ ᱵᱟᱹᱧ ᱵᱟᱲᱟᱭ᱾ ᱮᱱᱦᱚᱸ ᱠᱩᱥᱤᱭᱟᱹᱧ ᱠᱟᱱ ᱜᱮᱭᱟ ᱛᱚ? ᱦᱮᱸ, ᱠᱩᱥᱤ ᱜᱮ᱾ ᱦᱮᱸ, ᱮᱱᱛᱮ ᱟᱞᱮ ᱫᱚ ᱟᱹᱰᱤ ᱫᱤᱱ ᱨᱮ ᱤᱧ ᱫᱚ ᱠᱟᱹᱴᱤᱡ ᱨᱤᱧ ᱴᱩᱣᱟᱹᱨ ᱮᱱᱟ, ᱚᱱᱟᱛᱮ ᱤᱧ ᱵᱟᱵᱟ ᱵᱟᱭ ᱯᱟᱲᱦᱟᱣ ᱦᱚᱪᱚ ᱫᱟᱲᱮᱭᱟᱫᱤᱧᱟ᱾ ᱟᱫᱚ ᱚᱱᱟᱛᱮ ᱤᱧ ᱫᱚ ᱵᱟᱹᱧ ᱯᱟᱲᱦᱟᱜ ᱠᱟᱱᱟ, ᱱᱚᱜᱼᱚᱭ ᱟᱢ ᱫᱚ ᱯᱟᱲᱦᱟᱜ ᱠᱟᱱᱟ᱾ ᱟᱫᱚ ᱪᱤᱠᱟᱹᱭᱮᱱᱟ? ᱮᱱᱮ ᱤᱧ ᱠᱩᱥᱤᱭᱟᱢ ᱠᱟᱱᱟ᱾ ᱡᱩᱫᱤ ᱟᱢᱮᱢ ᱠᱩᱥᱤᱜ ᱠᱟᱱ ᱠᱷᱟᱡ ᱫᱚ ᱤᱧ ᱦᱚᱸᱧ ᱨᱮᱵᱮᱱ ᱠᱟᱱ ᱜᱮᱭᱟ᱾ ᱠᱩᱥᱤ ᱜᱮ, ᱮᱠᱟᱞ ᱠᱩᱥᱤ ᱜᱮ᱾ ᱤᱧ ᱦᱚᱸ ᱟᱢ ᱵᱟᱝᱠᱷᱟᱱ ᱫᱚ ᱢᱤᱫ ᱜᱷᱟᱹᱲᱤ ᱦᱚᱸ ᱵᱟᱹᱧ ᱛᱟᱦᱮᱸ ᱫᱟᱲᱮᱭᱟᱜᱼᱟ, ᱢᱤᱫ ᱜᱷᱟᱹᱲᱤ ᱦᱚᱸ ᱵᱟᱹᱧ ᱛᱟᱦᱮᱸ ᱫᱟᱲᱮᱭᱟᱜᱼᱟ᱾ ᱪᱮᱫᱟᱜ ᱪᱚ ᱥᱤᱧ ᱧᱤᱫᱟᱹ ᱟᱢ ᱜᱤᱧ ᱫᱤᱥᱟᱹᱭᱮᱫ ᱢᱮᱭᱟ᱾ ᱤᱧ ᱦᱚᱸ ᱟᱢ ᱜᱤᱧ ᱫᱤᱥᱟᱹᱭᱮᱫ ᱢᱮᱭᱟ᱾ ᱪᱮᱫ ᱜᱩᱯᱤ ᱪᱟᱞᱟᱜ ᱦᱚᱸ ᱢᱚᱱᱮ ᱵᱟᱝ ᱞᱟᱜᱟᱣ ᱤᱧᱟᱹ, ᱟᱨ ᱜᱩᱯᱤᱧ ᱪᱟᱞᱟᱣ ᱠᱚᱜᱼᱟ ᱠᱷᱟᱹᱞᱤ ᱟᱢ ᱜᱤᱧ ᱫᱤᱥᱟᱹᱭᱟ᱾ ᱦᱟᱯᱳᱭ, ᱵᱟᱹᱧ ᱪᱟᱞᱟᱣ ᱥᱩᱨᱩᱜᱼᱟ᱾ ᱡᱩᱫᱤᱧ ᱪᱟᱞᱟᱣ ᱥᱩᱨ ᱞᱮᱱᱠᱷᱟᱱ, ᱡᱟᱦᱟᱸ ᱞᱮᱠᱟ ᱩᱱᱤ ᱟᱨᱦᱚᱸᱭ ᱫᱟᱹᱲ ᱞᱮᱠᱷᱟᱡ, ᱤᱧ ᱢᱚᱛᱚ ᱫᱚᱧ ᱪᱤᱠᱟᱹᱭᱮᱭᱟ? ᱯᱟᱥᱮᱡ ᱵᱟᱹᱧ ᱴᱟᱨᱦᱟᱣ ᱞᱟᱭ ᱠᱷᱟᱱ, ᱢᱤᱫ ᱵᱟᱨ ᱦᱚᱲᱤᱧ ᱪᱟᱞᱟᱣ ᱠᱟᱛᱮᱧ ᱦᱚᱦᱚ ᱟᱠᱚᱣᱟ ᱟᱨ ᱱᱩᱭ ᱠᱚᱲᱟ ᱫᱚᱧ ᱛᱚᱞ ᱦᱚᱪᱚᱭᱮᱭᱟ᱾ ᱪᱮᱫ ᱞᱮᱠᱟ ᱠᱤᱱ ᱜᱟᱞᱢᱟᱨᱟᱜ ᱠᱟᱱᱟ ᱢᱟᱥᱮ? ᱦᱟᱭᱨᱮ ᱦᱟᱭᱨᱮ, ᱱᱩᱭ ᱠᱩᱲᱤ ᱫᱚ ᱪᱤᱠᱟ ᱪᱟᱵᱟᱭᱮᱱ ᱛᱤᱧᱟᱹ ᱤᱧ ᱫᱚ? ᱦᱟᱭᱨᱮ ᱦᱟᱭᱨᱮ, ᱪᱮᱫ ᱮᱢ ᱯᱟᱲᱦᱟᱣ ᱟᱠᱟᱱ ᱨᱮᱱᱟᱜ ᱱᱟ ᱟᱢ ᱫᱚ ᱱᱚᱝᱠᱟ ᱫᱚ ᱱᱟᱢ ᱠᱟᱹᱢᱤ ᱠᱟᱱᱟ ᱱᱟ? ᱦᱟᱭᱨᱮ, ᱱᱩᱭ ᱜᱩᱯᱤ ᱠᱚᱲᱟ ᱫᱚ ᱪᱮᱫ ᱮᱢ ᱠᱩᱥᱤ ᱠᱟᱣᱫᱮᱭᱟ ᱱᱟ ᱟᱢ ᱫᱚ? ᱟᱹᱠᱤᱞᱟᱱ ᱠᱩᱲᱤ ᱜᱤᱫᱽᱨᱟᱹ ᱠᱟᱱᱟᱢ, ᱵᱩᱡᱽ ᱥᱩᱡᱽ ᱫᱚ ᱦᱮᱱᱟᱜ ᱛᱟᱢᱟ ᱥᱮ ᱵᱟᱝ? ᱜᱤᱫᱽᱨᱟᱹ ᱛᱮ ᱪᱮᱫ ᱞᱮᱠᱟᱧ ᱢᱮᱱᱫᱟ, ᱮᱠᱫᱚᱢ ᱱᱤᱛ ᱜᱮ ᱪᱟᱞᱟᱣ ᱠᱟᱛᱮ ᱮᱠᱫᱚᱢ ᱵᱟᱨ ᱯᱮ ᱴᱷᱮᱸᱜᱟᱧ ᱮᱢ ᱞᱟᱦᱟᱣᱟᱭᱟ, ᱩᱱᱟᱹᱜ ᱨᱟᱸᱜᱟᱣ ᱥᱟᱱᱟᱭᱤᱫᱤᱧ ᱠᱟᱱᱟ᱾ ᱟᱫᱚ ᱢᱟ, ᱤᱧ ᱢᱚᱛᱚ ᱜᱮ ᱢᱤᱱᱟᱹᱧ, ᱟᱨ ᱱᱤᱭᱟᱹ ᱠᱚᱨᱮ ᱚᱠᱚᱭ ᱦᱚᱲ ᱦᱚᱸ ᱵᱟᱹᱧ ᱧᱮᱞ ᱧᱟᱢᱮᱫ ᱠᱚᱣᱟ᱾ ᱪᱮᱫ ᱤᱧ ᱜᱟᱹᱫᱩᱡ ᱟᱠᱚᱣᱟ ᱵᱚᱞᱮ, ᱦᱤᱡᱩᱜ ᱯᱮ ᱱᱚᱰᱮ, ᱥᱟᱵ ᱦᱚᱪᱚ ᱠᱮᱭᱟᱹᱧ᱾ ᱵᱟᱦ, ᱵᱟᱹᱧ ᱪᱟᱞᱟᱣ ᱥᱩᱨᱩᱜᱼᱟ᱾ ᱚᱱᱟ ᱠᱷᱚᱱ ᱵᱷᱟᱞᱮ ᱵᱚᱨᱚᱝ ᱨᱩᱣᱟᱹᱲ ᱥᱮᱱᱚᱜ ᱟᱹᱧ ᱟᱨ ᱢᱤᱫ ᱵᱟᱨ ᱦᱚᱲᱤᱧ ᱦᱚᱦᱚ ᱟᱠᱚᱣᱟ ᱟᱨ ᱱᱩᱭ ᱠᱚᱲᱟ ᱫᱚ ᱛᱚᱞ ᱦᱚᱪᱚᱭᱮᱭᱟ᱾ ᱦᱟᱯᱳᱭ, ᱱᱩᱭ ᱜᱩᱯᱤ ᱠᱚᱲᱟ ᱫᱚ ᱚᱱᱠᱟᱭ ᱜᱮ ᱦᱩᱭᱩᱜᱼᱟ᱾ ᱨᱩᱣᱟᱹᱲ ᱥᱮᱱᱚᱜ ᱟᱹᱧ, ᱵᱟᱹᱧ ᱪᱟᱞᱟᱣ ᱥᱩᱨᱩᱜᱼᱟ᱾ ᱛᱚᱵᱮ ᱪᱮᱫ ᱠᱷᱚᱨᱪᱟ ᱢᱚᱨᱪᱟ ᱵᱟᱹᱱᱩᱜ ᱛᱟᱢᱟ, ᱦᱟᱺᱰᱤ ᱪᱮᱫ ᱛᱮᱵᱚᱱ ᱧᱩᱭᱟ? ᱟᱫᱚ ᱪᱮᱫ ᱛᱮᱵᱚᱱ ᱧᱩᱭᱟ? ᱟᱢ ᱵᱟᱢ ᱠᱷᱚᱨᱪᱟᱭᱟ? ᱤᱧ ᱴᱷᱮᱡ ᱫᱚ ᱯᱚᱭᱥᱟ ᱠᱚᱫᱚ ᱵᱟᱹᱱᱩᱜ ᱛᱟᱞᱟᱝᱟ᱾ ᱪᱮᱫ ᱵᱟᱹᱱᱩᱜ? ᱚᱱᱟᱛᱮᱧ ᱫᱩᱲᱩᱵ ᱵᱟᱲᱟᱭ ᱠᱟᱱᱟ᱾ ᱦᱮᱸ, ᱛᱚ ᱚᱱᱟᱛᱮᱵᱚᱱ ᱫᱩᱲᱩᱵ ᱵᱟᱲᱟᱭ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ, ᱟᱹᱰᱤ ᱫᱩᱞᱟᱹᱲ, ᱦᱮᱸ ᱥᱮ ᱵᱟᱝ? ᱚᱱᱟ ᱛᱮᱜᱮ᱾ ᱟᱫᱚ ᱟᱢ ᱠᱷᱚᱨᱪᱟ ᱠᱷᱟᱡ ᱫᱚ ᱟᱢ ᱜᱮ ᱧᱮᱞ ᱛᱟᱞᱟᱝ ᱢᱮ, ᱟᱢ ᱨᱮᱭᱟᱜ ᱜᱮ᱾ ᱦᱮᱸ, ᱢᱟ, ᱫᱩᱲᱩᱵ ᱵᱮᱱ ᱦᱳ, ᱟᱵᱮᱱ ᱦᱚᱸ᱾ ᱦᱮᱸ, ᱠᱷᱚᱨᱪᱟ ᱜᱮᱭᱟᱵᱮᱱ ᱛᱚ? ᱦᱮᱸ, ᱠᱷᱚᱨᱪᱟ ᱜᱮ᱾ ᱦᱮᱸ, ᱦᱮᱸ᱾ ᱪᱚᱞᱚ, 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 ᱪᱚᱞᱚ᱾ ᱟᱞᱮ ᱨᱮᱱ ᱫᱤᱫᱤ, ᱢᱟᱨᱟᱝ ᱠᱩᱲᱤ ᱟᱞᱮ ᱨᱮᱱ, ᱟᱨ ᱩᱱᱤ ᱢᱟᱹᱨᱰᱤ ᱠᱤᱥᱟᱹᱬ ᱨᱮᱱ ᱜᱩᱯᱤ ᱠᱚᱲᱟ, ᱚᱱᱛᱮ ᱨᱮᱠᱤᱱ ᱫᱩᱲᱩᱵ ᱟᱠᱟᱱᱟ᱾ ᱚᱠᱟ ᱥᱮᱫ ᱨᱮ? ᱮᱠᱫᱚᱢ ᱥᱟᱵ ᱛᱮ ᱥᱟᱵ ᱟᱹᱧ ᱯᱮ᱾ ᱮᱠᱫᱚᱢ ᱱᱤᱛ ᱨᱮ ᱥᱟᱵ ᱟᱹᱧ ᱯᱮ᱾ ᱮᱠᱫᱚᱢ ᱱᱤᱛ ᱨᱮ ᱥᱟᱵ ᱢᱟ᱾ ᱮᱠᱫᱚᱢ ᱥᱟᱵ ᱟᱹᱧ ᱯᱮ᱾ ᱫᱮᱞᱟ᱾ ᱟᱨ ᱮᱠᱫᱚᱢ ᱱᱚᱜᱼᱚᱭ ᱵᱟᱵᱮᱨ, ᱦᱮᱸ᱾ ᱱᱚᱣᱟ ᱵᱟᱵᱮᱨ ᱛᱮ ᱛᱚᱞ ᱞᱤᱧ ᱯᱮ, ᱮᱠᱫᱚᱢ ᱫᱟᱹᱲ ᱟᱞᱚᱯᱮ ᱫᱟᱹᱲ ᱦᱚᱪᱚ᱾ ᱮᱠᱫᱚᱢ ᱵᱟᱞᱮ ᱫᱟᱹᱲ ᱦᱚᱪᱚ᱾ ᱦᱮᱸ, ᱦᱮᱸ᱾ ᱮ, ᱟᱵᱮᱱ ᱚᱱᱠᱟ ᱛᱮ ᱪᱟᱞᱟᱜ ᱵᱮᱱ, ᱟᱹᱞᱤᱧ ᱱᱚᱝᱠᱟ ᱛᱮ ᱪᱟᱞᱟᱜ ᱠᱟᱱᱟ᱾ ᱦᱟᱱᱠᱤ ᱱᱚᱰᱮ, ᱦᱟᱱᱠᱤ ᱠᱤᱱ ᱫᱩᱲᱩᱵ ᱠᱟᱱ, ᱦᱟᱱᱠᱤ᱾ ᱥᱟᱢᱟᱝ ᱨᱮ, ᱚᱠᱚᱭ? ᱛᱚᱞᱟ ᱢᱟ᱾ ᱚᱠᱚᱭ? ᱫᱟᱨᱮ ᱨᱮᱵᱚᱱ ᱛᱚᱞᱟ᱾ ᱱᱩᱭ ᱜᱩᱯᱤ ᱠᱚᱲᱟ ᱫᱚ ᱪᱮᱫ ᱠᱩᱥᱤᱜ ᱠᱟᱱ ᱛᱟᱭᱟ ᱛᱚ? ᱦᱮᱸ? ᱟᱹᱠᱤᱞᱟᱱ ᱦᱚᱲ ᱟᱢ ᱫᱚ ᱱᱚᱝᱠᱟᱢ ᱠᱟᱹᱢᱤᱭᱮᱫᱟ? ᱱᱚᱣᱟ ᱜᱮ ᱟᱢ ᱫᱚ ᱯᱟᱲᱦᱟᱣ ᱧᱟᱢ ᱠᱮᱫᱟ? ᱱᱩᱭ ᱠᱩᱥᱤ ᱠᱟᱛᱮ ᱪᱮᱫ ᱦᱮᱱᱟᱜ ᱛᱟᱠᱚᱣᱟ ᱱᱩᱠᱩ? ᱟᱢ ᱧᱮᱞᱚᱜ ᱢᱮ ᱵᱤᱴᱤ, ᱟᱨ ᱱᱩᱭ ᱧᱮᱞᱮ ᱢᱮ᱾ ᱟᱢ ᱫᱚ ᱪᱮᱫ ᱠᱩᱥᱤ ᱠᱟᱣᱫᱮᱭᱟ ᱱᱩᱭ ᱫᱚ? ᱚᱠᱟ ᱟᱢ ᱯᱟᱲᱦᱟᱜ ᱠᱩᱲᱤ ᱠᱟᱱᱟᱢ, ᱟᱨ ᱪᱮᱠᱟ ᱞᱟᱹᱜᱤᱫ ᱱᱩᱭ ᱫᱚᱢ ᱠᱩᱥᱤᱭᱟᱭ ᱠᱟᱱᱟ? ᱪᱮᱫ ᱞᱟᱹᱜᱤᱫ ᱠᱩᱥᱤ ᱠᱟᱣᱫᱮᱭᱟ? ᱦᱮᱸ? ᱵᱟᱢ ᱵᱩᱡᱽ ᱫᱟ? ᱜᱩᱯᱤ ᱠᱚᱲᱟ᱾ ᱜᱩᱯᱤ ᱠᱚᱲᱟ? ᱵᱟᱢ ᱠᱩᱥᱤᱭᱟᱭ? ᱪᱮᱫ ᱞᱟᱹᱜᱤᱫ ᱠᱩᱥᱤ ᱠᱟᱫᱮᱭᱟ? ᱠᱩᱥᱤ ᱠᱟᱱᱟᱭ ᱮᱱᱛᱮ, ᱟᱨ ᱤᱧ ᱦᱚᱧ ᱠᱩᱥᱤ ᱠᱟᱱᱟ᱾ ᱠᱩᱥᱤ ᱠᱟᱱᱟ? ᱪᱮᱫ ᱱᱩᱭ ᱜᱩᱯᱤ ᱠᱚᱲᱟ ᱠᱟᱱᱟᱢ ᱠᱩᱥᱤ ᱠᱟᱣᱫᱮᱭᱟ ᱟᱢ ᱫᱚ? ᱱᱩᱭ ᱫᱚ ᱟᱹᱥᱩᱞ ᱫᱟᱲᱮᱭᱟᱢᱟ? ᱦᱮᱸ? ᱟᱢ ᱫᱚ ᱟᱢ ᱞᱮᱠᱟᱱ ᱠᱚ ᱧᱟᱢ ᱠᱚ ᱵᱤᱴᱤ, ᱱᱩᱭ ᱫᱚ ᱪᱮᱫ ᱮᱢ ᱠᱩᱥᱤ ᱠᱟᱣᱫᱮᱭᱟ ᱟᱢ ᱫᱚ? ᱱᱚᱣᱟ ᱜᱮ ᱯᱟᱲᱦᱟᱜ ᱦᱚᱪᱚᱭᱮᱫ ᱢᱮᱭᱟ, ᱱᱚᱣᱟ ᱜᱮ? ᱟᱨ ᱱᱩᱭ ᱦᱚᱸ ᱵᱟᱭ ᱵᱩᱡᱽ ᱫᱟ, ᱦᱮᱸ? ᱱᱩᱭ ᱦᱚᱸ ᱵᱟᱭ ᱵᱩᱡᱽ ᱫᱟ, ᱮᱢᱟᱭ ᱢᱮᱥᱮ᱾ ᱮᱢᱟᱭ᱾ ᱪᱮᱫ ᱞᱟᱹᱜᱤᱫ ᱤᱧ ᱯᱟᱲᱦᱟᱣ ᱦᱚᱪᱚ ᱠᱮᱫ ᱢᱮᱭᱟ ᱱᱚᱝᱠᱟ? ᱦᱮᱸ? ᱱᱚᱜᱼᱚ ᱱᱚᱣᱟᱢ ᱯᱟᱲᱦᱟᱣ ᱧᱟᱢ ᱠᱮᱫᱟ? ᱟᱢ ᱠᱟᱠᱷᱟᱱᱟᱜ ᱛᱮ ᱧᱮᱞ ᱢᱮ, ᱟᱢ ᱵᱟᱵᱟ ᱠᱟᱹᱢᱤᱧ ᱠᱩᱞ ᱟᱠᱟᱫᱮᱭᱟ ᱵᱟᱦᱟᱨ ᱫᱤᱥᱚᱢ ᱛᱮ, ᱟᱨ ᱟᱢ ᱫᱚ ᱱᱚᱝᱠᱟᱢ ᱠᱟᱹᱢᱤ ᱠᱮᱫᱟ, ᱟᱢ ᱵᱟᱵᱟ ᱵᱟᱰᱟᱭ ᱞᱮᱠᱷᱟᱡ ᱫᱚ ᱪᱮᱫ ᱮ ᱢᱮᱱᱟ, ᱦᱮᱸ? ᱪᱮᱫ ᱵᱟᱹᱞᱤᱧ ᱠᱩᱞᱟᱹᱣ ᱞᱮᱫ ᱢᱮᱭᱟ? ᱴᱟᱠᱟ ᱯᱚᱭᱥᱟ, ᱠᱤᱪᱨᱤᱡ ᱠᱷᱟᱹᱰᱩᱣᱟᱹ, ᱡᱚᱢ ᱧᱩ, ᱢᱳᱵᱟᱭᱤᱞ ᱮᱢ ᱢᱮᱱ ᱠᱮᱫᱟ, ᱢᱳᱵᱟᱭᱤᱞ ᱮ ᱠᱤᱨᱤᱧᱟᱫ ᱢᱮᱭᱟ ᱟᱢ ᱵᱟᱵᱟ, ᱦᱮᱸ? ᱟᱨ ᱟᱢ ᱫᱚ ᱱᱩᱭ ᱜᱩᱯᱤ ᱠᱚᱲᱟᱢ ᱠᱩᱥᱤ ᱠᱟᱣᱫᱮᱭᱟ? ᱱᱚᱜᱼᱚ ᱱᱚᱣᱟᱢ ᱩᱫᱩᱜ ᱟᱫ ᱞᱤᱧᱟ? ᱵᱟᱝ? ᱨᱚᱲ ᱢᱮ ᱱᱟ, ᱪᱮᱫᱟᱜ ᱵᱟᱢ ᱨᱚᱲ ᱫᱟ? ᱦᱮᱸ ᱜᱚ, ᱢᱳᱵᱟᱭᱤᱞ ᱢᱟ ᱵᱮᱱ ᱠᱤᱨᱤᱧ ᱠᱟᱣᱫᱤᱧ ᱜᱮ ᱱᱚᱜᱼᱚᱭ᱾ ᱟᱫᱚ ᱛᱚᱵᱮ? ᱪᱮᱫ ᱫᱚ? ᱦᱮᱸ? ᱢᱚᱡᱽ ᱜᱮ ᱪᱚ᱾ ᱱᱩᱜᱼᱩ ᱱᱩᱭ ᱜᱩᱯᱤ ᱠᱚᱲᱟ ᱴᱷᱮᱡ ᱯᱷᱳᱱ ᱤᱭᱟᱹᱛᱮ ᱠᱤᱨᱤᱧᱟᱫ ᱢᱮ ᱛᱟᱦᱮᱱᱟ ᱥᱮ ᱪᱮᱫ ᱟᱢ ᱵᱟᱵᱟ ᱫᱚ? ᱦᱮᱸ? ᱥᱮ ᱢᱚᱡᱽ ᱠᱟᱹᱢᱤ ᱞᱟᱹᱜᱤᱫ ᱟᱹᱞᱤᱧ ᱫᱚᱞᱤᱧ ᱯᱟᱲᱦᱟᱣ ᱦᱚᱪᱚᱭᱮᱫ ᱢᱮᱭᱟ? ᱱᱚᱜᱼᱚ ᱱᱚᱣᱟ ᱠᱚᱜᱮᱢ ᱯᱟᱲᱦᱟᱣ ᱧᱟᱢ ᱠᱮᱫᱟ? ᱮᱠᱫᱚᱢ, ᱢᱟ ᱵᱮᱴᱟ, ᱮᱠᱫᱚᱢ ᱞᱟᱜᱟᱣ ᱢᱮ᱾ ᱟᱢ ᱵᱟᱵᱟ ᱯᱷᱳᱱᱟᱭ ᱢᱮ ᱩᱥᱟᱹᱨᱟ ᱛᱮ᱾ ᱟᱨ ᱛᱩᱨᱟᱹᱛ ᱮᱢ ᱯᱷᱳᱱᱟᱭ ᱠᱟᱱᱟ ᱱᱤᱛᱚᱜ᱾ ᱯᱷᱳᱱ ᱢᱮ᱾ ᱟᱠᱷᱟᱱ ᱧᱮᱞ ᱢᱮ ᱴᱷᱮᱸᱜᱟ᱾ ᱦᱮᱸ᱾ ᱞᱟᱦᱟ ᱞᱟᱹᱭ ᱠᱟᱛᱮ ᱜᱮ᱾ ᱴᱷᱮᱸᱜᱟ ᱧᱮᱞ ᱢᱮ, ᱟᱠᱷᱟᱱ ᱱᱤᱛᱚᱜ ᱫᱚ ᱮᱢᱟᱢ ᱠᱟᱱᱟ ᱱᱤᱛᱚᱜ ᱫᱚ ᱟᱨ᱾ ᱟᱨᱦᱚᱸ ᱱᱚᱣᱟ᱾ ᱧᱮᱞ ᱢᱮ, ᱡᱚᱞᱫᱤ ᱯᱷᱳᱱ ᱠᱚᱨᱛᱟᱢ ᱠᱟᱱᱟ, ᱢᱳᱵᱟᱭᱤᱞ ᱩᱰᱩᱠ ᱛᱟᱢ ᱡᱚᱞᱫᱤ᱾ ᱚᱠᱟᱨᱮ ᱢᱳᱵᱟᱭᱤᱞ ᱢᱮᱱᱟᱜ ᱛᱟᱢᱟ? ᱫᱮᱱ, ᱫᱮᱱᱤᱧ ᱯᱷᱳᱱ ᱢᱮᱭᱟ ᱵᱟᱵᱟ᱾ ᱡᱚᱞᱫᱤ ᱯᱷᱳᱱ ᱢᱮ᱾ ᱫᱮᱱ᱾ ᱮᱢᱟᱢ ᱠᱟᱱᱟ ᱱᱤᱛᱚᱜ ᱯᱟᱭᱨᱟ᱾ ᱟᱞᱚ ᱯᱮ ᱮᱢᱟᱣᱟᱹᱧᱟ, ᱫᱮᱱ ᱥᱮᱧ ᱯᱷᱳᱱᱟ᱾ ᱦᱮᱸ᱾ ᱡᱚᱞᱫᱤ ᱯᱷᱳᱱ ᱢᱮ᱾ ᱦᱮᱸ? ᱦᱮᱸ, ᱦᱮᱞᱳ ᱵᱟ᱾ ᱦᱮᱞᱳ᱾ ᱦᱮᱸ ᱵᱟ᱾ ᱦᱮᱸ ᱵᱟ᱾ ᱱᱚᱛᱮ ᱨᱮᱠᱚ ᱥᱟᱵ ᱟᱠᱟᱫᱤᱧᱟ ᱵᱟ, ᱢᱤᱫ ᱜᱷᱟᱹᱲᱤ ᱦᱤᱡᱩᱜ ᱢᱮ ᱵᱟ᱾ ᱱᱚᱣᱟ ᱠᱩᱞᱦᱤ ᱢᱩᱪᱟᱹᱫ ᱥᱮᱫ᱾ ᱦᱤᱡᱩᱜ ᱢᱮ ᱮᱱᱛᱮ᱾ ᱵᱚᱸᱜᱟ ᱠᱚ ᱥᱟᱵ ᱠᱟᱜ ᱢᱮᱭᱟ ᱥᱮ ᱪᱮᱫ? ᱦᱤᱡᱩᱜ ᱢᱮ ᱮᱱᱛᱮ ᱵᱟ᱾ ᱚᱠᱟᱨᱮ? ᱦᱤᱡᱩᱜ ᱢᱮ ᱱᱚᱣᱟ ᱠᱩᱞᱦᱤ ᱢᱩᱪᱟᱹᱫ ᱥᱮᱫ, ᱱᱚᱣᱟ ᱱᱤᱢ ᱫᱟᱨᱮ ᱴᱷᱮᱡ᱾ ᱥᱟᱵ ᱟᱠᱟᱫ ᱞᱤᱧᱟ ᱠᱚ ᱵᱟ, ᱥᱟᱵ ᱠᱟᱫᱤᱧᱟ ᱠᱚ᱾ ᱪᱤᱞᱤᱭᱟ ᱥᱟᱵ ᱠᱮᱫ ᱢᱮᱭᱟ ᱜᱟᱹᱭ ᱴᱟᱺᱰᱤ ᱨᱮᱫᱚ? ᱥᱟᱵ ᱟᱠᱟᱫᱤᱧᱟ ᱠᱚ ᱮᱱᱛᱮ, ᱦᱤᱡᱩᱜ ᱢᱮ᱾ ᱚᱠᱚᱭ, ᱯᱩᱞᱤᱥ ᱥᱮ ᱪᱮᱫ? ᱯᱩᱞᱤᱥ ᱫᱚ ᱵᱟᱝ᱾ ᱛᱚᱵᱮ? ᱦᱤᱡᱩᱜ ᱢᱮ ᱮᱱᱛᱮ᱾ ᱱᱮᱛᱟᱨ ᱢᱟ ᱨᱳᱰ ᱨᱮᱫᱚ ᱯᱩᱞᱤᱥ ᱠᱚ ᱥᱟᱥᱟᱵᱟ, ᱦᱮᱞᱢᱮᱴ ᱠᱚ ᱤᱫᱤᱭᱟ, ᱩᱱᱠᱩ ᱫᱚ ᱵᱟᱠᱚ ᱥᱟᱥᱟᱵᱟ᱾ ᱟᱫᱚ ᱟᱢ ᱫᱚ ᱪᱮᱫ ᱠᱟᱢ ᱨᱮᱠᱚ ᱥᱟᱵ ᱠᱮᱫ ᱢᱮᱭᱟ? ᱦᱮᱞᱢᱮᱴ ᱠᱷᱟᱹᱛᱤᱨ ᱫᱚ ᱵᱟᱠᱚ ᱥᱟᱵ ᱠᱟᱹᱫᱤᱧᱟ᱾ ᱛᱚᱵᱮ? ᱦᱤᱡᱩᱜ ᱢᱮ ᱮᱱᱛᱮ᱾ ᱦᱤᱡᱩᱜ ᱢᱮ, ᱵᱟᱠᱷᱟᱡ ᱠᱚ ᱫᱟᱞᱤᱧ ᱠᱟᱱᱟ᱾ ᱚᱠᱚᱭ ᱫᱟᱞ ᱢᱮᱭᱟ? ᱦᱤᱡᱩᱜ ᱢᱮ ᱩᱥᱟᱹᱨᱟ, ᱫᱟᱞ ᱜᱚᱡᱟᱹᱧ ᱠᱟᱱᱟ ᱠᱚ᱾ ᱨᱮᱸᱜᱮᱡ ᱜᱮ, ᱢᱮᱱᱠᱷᱟᱱ ᱩᱱᱟᱹᱜ ᱩᱥᱟᱹᱨᱟ ᱫᱚ ᱦᱟᱛ ᱫᱚ ᱵᱟᱠᱚ ᱞᱟᱜᱟᱣ ᱫᱟᱲᱮᱭᱟᱜᱼᱟ᱾ ᱫᱟᱞᱤᱧ ᱠᱟᱱᱟ ᱠᱚ ᱵᱟ᱾ ᱛᱚᱞ ᱟᱠᱟᱫᱤᱧᱟ ᱠᱚ, ᱦᱮᱡ ᱜᱚᱫᱚᱜ ᱢᱮ, ᱵᱟᱠᱷᱟᱡ ᱜᱚᱡ ᱩᱛᱟᱹᱨᱤᱧᱟ ᱠᱚ᱾ ᱟᱪᱪᱷᱟᱧ ᱪᱟᱞᱟᱜ ᱠᱟᱱᱟ᱾ ᱦᱮᱸ ᱢᱟ, ᱦᱮᱡ ᱜᱚᱫᱚᱜ ᱢᱮ᱾ ᱪᱮᱫ ᱵᱟᱢ ᱢᱮᱛᱟᱜ? ᱵᱩᱡᱽ ᱵᱟᱠᱚ ᱵᱩᱡᱟ᱾ ᱜᱩᱯᱤ ᱠᱚᱲᱟ ᱢᱮᱱᱫᱟ ᱥᱟᱵ ᱩᱛᱟᱹᱨᱤᱧᱟ ᱠᱚ᱾ ᱜᱩᱯᱤᱧ ᱵᱟᱹᱭᱥᱟᱹᱣ ᱠᱟᱜ ᱢᱮᱭᱟ, ᱪᱤᱞᱤᱭᱟ ᱥᱟᱵ ᱢᱮᱭᱟ ᱟᱢ ᱫᱚ? ᱦᱚᱨ ᱛᱮᱢ ᱪᱟᱞᱟᱜ ᱠᱷᱟᱡ ᱫᱚ ᱦᱮᱞᱢᱮᱴ ᱵᱟᱝ ᱛᱟᱦᱮᱱᱟ, ᱩᱱ ᱠᱚ ᱥᱟᱵ ᱢᱮᱭᱟ᱾ ᱴᱟᱺᱰᱤ ᱨᱮᱫᱚ ᱪᱤᱞᱤ ᱥᱟᱵ ᱢᱮᱭᱟ? ᱢᱮᱱᱫᱟ ᱫᱟᱞᱮᱧ ᱠᱟᱱᱟ ᱠᱚ, ᱫᱟᱞᱮᱧ ᱠᱟᱱᱟ ᱠᱚ᱾ ᱟᱪᱪᱷᱟᱧ ᱪᱟᱞᱟᱣ ᱞᱮᱱ ᱜᱮ᱾ ᱦᱤᱡᱩᱜ ᱠᱟᱱᱟᱭ ᱱᱟᱦᱟᱜ᱾ ᱫᱮᱞᱟ ᱵᱚᱱ, ᱫᱮᱞᱟ ᱵᱚᱱ ᱵᱮᱴᱟ᱾ ᱦᱮᱸ, ᱱᱚᱜᱼᱚᱭ ᱛᱚᱞ ᱠᱮᱫᱮᱭᱟ, ᱫᱮᱞᱟ ᱵᱚᱱ᱾ ᱫᱮᱞᱟ ᱵᱚᱱ ᱦᱟᱸᱰᱮ᱾ ᱫᱮᱞᱟ ᱵᱚᱱ᱾ ᱵᱮᱨᱮᱫ ᱢᱮ, ᱵᱮᱨᱮᱫ ᱢᱮ᱾ ᱚᱠᱟ ᱛᱮᱯᱮ ᱤᱫᱤ ᱞᱤᱧᱟ? ᱫᱮᱞᱟ ᱵᱚᱱ᱾ ᱫᱮᱞᱟ ᱵᱚᱱ᱾ ᱦᱮᱸ? ᱦᱮᱸ? ᱚᱠᱟᱨᱮ ᱵᱚ ᱛᱚᱞ ᱠᱤᱱᱟ? ᱱᱚᱰᱮ, ᱱᱚᱰᱮ, ᱱᱚᱰᱮ ᱵᱚᱱ ᱛᱚᱞ ᱠᱤᱱᱟ, ᱱᱚᱰᱮ᱾ ᱱᱚᱰᱮ᱾ ᱦᱤᱡᱩᱜ ᱠᱟᱱᱟᱭ ᱱᱟᱦᱟᱜ ᱟᱡ ᱵᱟᱵᱟ᱾ ᱯᱷᱳᱱ ᱠᱟᱣᱫᱮᱭᱟ, ᱮᱠᱫᱚᱢ ᱛᱚᱞᱮ ᱯᱮ ᱢᱟ᱾ ᱮᱠᱫᱚᱢ ᱱᱤᱛᱚᱜ ᱟᱲᱟᱜ ᱜᱮ ᱵᱟᱵᱚᱱ ᱟᱲᱟᱜᱮᱭᱟ᱾ ᱢᱟ, ᱢᱟ᱾ ᱱᱟᱥᱮᱭᱟᱜ, ᱱᱟᱥᱮᱭᱟᱜ᱾ ᱛᱚᱞ ᱞᱟᱜᱮ᱾ ᱱᱚᱣᱟ ᱜᱮᱧ ᱯᱟᱲᱦᱟᱣ ᱦᱚᱪᱚ ᱞᱮᱫ ᱢᱮᱭᱟ ᱵᱟᱝ? ᱱᱚᱣᱟ ᱜᱮᱢ ᱯᱟᱲᱦᱟᱣ ᱧᱟᱢ ᱠᱮᱫᱟ ᱵᱟᱝ? ᱦᱮᱸ? ᱪᱮᱫ ᱱᱚᱣᱟ ᱫᱚᱢ ᱩᱫᱩᱜ ᱫᱤᱧᱟ? ᱪᱮᱫ ᱜᱩᱱᱮᱢ ᱩᱫᱩᱜ ᱫᱤᱧᱟ ᱱᱟ? ᱞᱟᱹᱭ ᱢᱮ᱾ ᱢᱩᱱᱰᱨᱤ᱾ ᱱᱤᱛ ᱞᱟᱝ ᱡᱚᱦᱟ ᱞᱟᱝ ᱛᱷᱟᱯᱟ ᱠᱟᱛᱮ ᱞᱟᱝ ᱟᱨᱟᱜ ᱛᱟᱢᱟ ᱱᱟᱦᱟᱜ᱾ ᱟᱢ ᱫᱚ ᱪᱮᱫ ᱱᱩᱭ ᱢᱟᱹᱨᱰᱤ ᱠᱚᱲᱟ, ᱱᱩᱭ ᱜᱩᱯᱤ ᱠᱚᱲᱟ ᱫᱚᱢ ᱠᱩᱥᱤ ᱠᱟᱣᱫᱮᱭᱟ? ᱪᱮᱫ ᱭᱟ ᱢᱟᱹᱨᱰᱤ ᱠᱚᱲᱟ, ᱜᱩᱯᱤ ᱠᱚᱲᱟ? ᱱᱤᱛᱚᱜ ᱫᱚ ᱚᱠᱟ ᱥᱮᱫ ᱱᱟᱹᱛᱷᱩ ᱫᱚᱢ ᱟᱹᱪᱩᱨ ᱠᱮᱫ ᱛᱟᱢᱟ ᱭᱟ? ᱦᱮᱸ? ᱟᱢ ᱫᱚ ᱤᱧ ᱨᱮᱱ ᱠᱩᱲᱤᱢ ᱜᱩᱯᱤ ᱤᱫᱤ ᱠᱟᱱᱟ ᱵᱟᱝ? ᱰᱟᱝᱨᱟ ᱫᱚ ᱪᱮᱫ ᱭᱟ? ᱟᱢ ᱫᱚ ᱰᱟᱝᱨᱟ ᱫᱚᱢ ᱜᱩᱯᱤ ᱠᱟᱱᱟ, ᱟᱢ ᱫᱚ ᱠᱩᱲᱤ ᱜᱩᱯᱤ ᱠᱟᱱᱟ᱾ ᱤᱧ ᱨᱮᱱ ᱠᱩᱲᱤᱢ ᱜᱩᱯᱤ ᱵᱟᱲᱟᱭᱮᱫᱮ ᱠᱟᱱᱟ᱾ ᱦᱮᱸᱫᱟ ᱵᱮᱴᱟ᱾ ᱨᱚᱲᱟᱢ ᱥᱮ ᱵᱟᱝᱟ? ᱦᱮᱸᱫᱟ ᱵᱮᱴᱟ᱾ ᱠᱟᱱᱟᱢ? ᱦᱮᱸᱫᱟ ᱵᱮᱴᱟ᱾ ᱠᱩᱲᱤ ᱠᱚᱲᱟᱢ ᱨᱟᱜ ᱫᱟ ᱵᱟᱝ? ᱦᱮᱸ? ᱟᱫᱚ ᱪᱮᱫ ᱮᱢ ᱪᱤᱠᱟᱹᱭᱟ ᱱᱚᱣᱟ? ᱤᱧ ᱫᱚ ᱵᱟᱹᱧ ᱪᱤᱠᱟᱹ ᱟᱠᱟᱫᱟ, ᱱᱩᱠᱩ ᱠᱚ ᱪᱤᱠᱟᱹ ᱟᱠᱟᱫᱤᱧᱟ᱾ ᱟᱢ ᱫᱚ ᱜᱟᱹᱭ ᱰᱟᱝᱨᱟ ᱜᱩᱯᱤᱧ ᱢᱮᱱ ᱠᱟᱜ ᱢᱮᱭᱟ, ᱤᱧ ᱫᱚ ᱠᱩᱲᱤ ᱜᱩᱯᱤᱧ ᱢᱮᱱ ᱠᱟᱜ ᱢᱮᱭᱟ᱾ ᱜᱩᱯᱤ ᱠᱚᱧ ᱜᱩᱯᱤ ᱟᱠᱟᱫ ᱠᱚᱜᱮᱭᱟ᱾ ᱛᱚᱵᱮ ᱱᱚᱣᱟ ᱫᱚ ᱪᱮᱫ ᱤᱧ ᱧᱮᱞ ᱮᱫᱟ, ᱱᱚᱣᱟ ᱛᱚᱞ ᱵᱟᱵᱮᱨ ᱠᱚ? ᱠᱩᱞᱤᱭᱮ ᱛᱟᱢ, ᱠᱩᱞᱤᱭᱮ ᱛᱟᱢ ᱭᱟ, ᱨᱟᱹᱞᱟᱹ ᱜᱩᱪᱩ᱾ ᱦᱮᱸ ᱱᱟ, ᱟᱢ ᱦᱚᱸ ᱵᱟᱞᱟ ᱠᱩᱲᱤ ᱠᱟᱱᱟ ᱞᱟᱝ, ᱦᱩᱭᱩᱜ ᱞᱟᱝ᱾ ᱚᱠᱟ ᱥᱮᱫ ᱠᱷᱚᱡ ᱮᱢ ᱵᱟᱞᱟ ᱟᱹᱫᱤᱧᱟ? ᱪᱤᱞᱤᱭᱟ? ᱟᱢ ᱨᱮᱱ ᱦᱚᱯᱚᱱ ᱮᱨᱟ ᱠᱤᱢᱤᱱ ᱠᱚ, ᱟᱢ ᱨᱮᱱ ᱠᱩᱲᱤ ᱠᱟᱱᱟᱭ, ᱤᱧ ᱨᱮᱱ ᱠᱚᱲᱟ ᱠᱟᱱᱟᱭ᱾ ᱟᱫᱚ ᱪᱮᱫ? ᱟᱫᱚ ᱱᱩᱠᱤᱱ ᱞᱟᱝ ᱢᱤᱫ ᱴᱷᱮᱱ ᱞᱮᱠᱤᱱ ᱵᱟᱞᱟ ᱠᱚ ᱠᱷᱟᱡ ᱫᱚ ᱪᱤᱞᱤᱢ ᱦᱩᱭᱩᱜᱼᱟ? ᱪᱤᱞᱤ ᱛᱮᱵᱚᱱ ᱦᱩᱭᱩᱜᱼᱟ? ᱤᱧ ᱫᱚ ᱵᱟᱹᱧ ᱵᱟᱞᱟ ᱢᱮᱭᱟ ᱟᱢ ᱫᱚ᱾ ᱟᱢ ᱨᱟᱹᱭᱞᱟᱹ ᱜᱩᱪᱩ ᱫᱚ ᱪᱤᱞᱤ ᱵᱟᱞᱟ ᱢᱮᱭᱟ? ᱜᱩᱪᱩ ᱧᱮᱞ ᱛᱮᱞᱟᱝ ᱠᱩᱥᱤᱭᱟᱹ, ᱡᱟᱦᱟᱸ ᱛᱤᱱᱟᱹᱜ ᱨᱮᱸᱜᱮᱡ ᱜᱮ ᱨᱮᱦᱚᱸ᱾ ᱪᱮᱫ ᱢᱮᱱᱟᱜ ᱛᱟᱢᱟ ᱟᱢ ᱫᱚ? ᱪᱮᱫ? ᱪᱮᱫ ᱵᱟᱹᱱᱩᱜ ᱛᱤᱧᱟᱹ? ᱜᱟᱢᱪᱷᱟ, ᱫᱟᱹᱦᱲᱤ, ᱯᱮᱱᱴ᱾ ᱜᱟᱢᱪᱷᱟ ᱫᱟᱹᱦᱲᱤ ᱫᱚ ᱪᱤᱠᱟᱹᱭᱟ? ᱤᱧ ᱨᱮᱱ ᱦᱚᱯᱚᱱ ᱮᱨᱟ ᱫᱚ ᱜᱟᱢᱪᱷᱟ ᱫᱟᱹᱦᱲᱤ ᱜᱮ ᱦᱟᱸᱜ ᱧᱮᱞ ᱛᱮᱜᱮ ᱛᱟᱦᱮᱱᱟ ᱥᱮ ᱡᱚᱢ ᱧᱩ ᱠᱟᱛᱮ ᱛᱟᱦᱮᱱᱟ? ᱦᱮᱸ? ᱡᱟᱦᱟᱸ ᱞᱮᱠᱟ ᱜᱮ ᱛᱟᱦᱮᱱ᱾ ᱠᱚᱲᱟ ᱢᱮᱛᱟᱭ ᱢᱮ, ᱵᱩᱡᱷᱟᱹᱣ ᱛᱟᱢ ᱩᱥᱟᱹᱨᱟ ᱛᱮ, ᱵᱩᱡᱽ ᱠᱮᱫᱟᱢ? ᱟᱢ ᱠᱩᱲᱤ ᱵᱩᱡᱷᱟᱹᱣ ᱛᱟᱢ᱾ ᱠᱩᱲᱤ ᱫᱚ ᱪᱮᱫ ᱵᱩᱡᱷᱟᱹᱣ ᱛᱤᱧᱟᱹ ᱤᱧ ᱫᱚ? ᱦᱮᱸ? ᱟᱨ ᱤᱧ ᱫᱚ ᱠᱚᱲᱟ ᱪᱮᱫ ᱤᱧ ᱵᱩᱡᱷᱟᱹᱣ ᱛᱤᱧᱟᱹ? ᱟᱢ ᱫᱚ ᱜᱩᱯᱤ ᱫᱚ ᱵᱟᱢ ᱵᱟᱹᱭᱴᱷᱟᱹᱣ ᱟᱠᱟᱫᱮᱭᱟ, ᱟᱢ ᱫᱚ ᱤᱧ ᱨᱮᱱ ᱠᱩᱲᱤ ᱜᱩᱯᱤᱢ ᱵᱟᱹᱭᱥᱟᱹᱣ ᱟᱠᱟᱫᱮᱭᱟ, ᱵᱟᱝ? ᱧᱮᱞ ᱢᱮ, ᱜᱟᱹᱭ ᱜᱩᱯᱤ ᱜᱤᱧ ᱵᱟᱹᱭᱥᱟᱹᱣ ᱟᱠᱟᱫᱮᱭᱟ, ᱜᱩᱯᱤ ᱫᱚ ᱟᱫᱚ ᱮᱱᱛᱮᱫ ᱱᱚᱝᱠᱟ ᱜᱤᱫᱽᱨᱟᱹᱭ ᱠᱟᱹᱢᱤ ᱠᱮᱫ ᱠᱷᱟᱡ ᱫᱚ ᱪᱮᱫ ᱤᱧ ᱢᱮᱱᱟ? ᱟᱢ ᱦᱚᱸ ᱜᱤᱫᱽᱨᱟᱹ ᱥᱠᱩᱞ ᱨᱮᱢ ᱵᱷᱚᱨᱛᱤ ᱠᱟᱫᱮᱭᱟ, ᱤᱧ ᱨᱮᱱ ᱠᱚᱲᱟ ᱴᱷᱮᱱ ᱨᱚᱲ ᱫᱚ ᱪᱮᱫᱟᱜ ᱮᱢ ᱠᱩᱞ ᱠᱟᱫᱮᱭᱟ? ᱟᱞᱚᱢ ᱪᱟᱯᱚᱲ ᱪᱟᱯᱚᱲᱟ, ᱟᱠᱟ ᱢᱩ ᱞᱟᱝ ᱚᱨ ᱥᱤᱲᱟᱹᱭ ᱛᱟᱢᱟ᱾ ᱢᱩ ᱫᱚ ᱪᱮᱫ ᱚᱨ ᱥᱤᱲᱟᱹᱭ ᱛᱤᱧᱟ? ᱢᱟᱥᱮ, ᱚᱨ ᱥᱤᱲᱟᱹ ᱞᱟᱜᱟᱭ ᱛᱤᱧ ᱢᱮ᱾ ᱧᱮᱞ ᱢᱮᱭᱟ ᱞᱟᱝ ᱱᱟᱦᱟᱜ᱾ ᱡᱟᱹᱥᱛᱤ ᱟᱞᱚᱢ ᱯᱷᱚᱴᱚᱨ ᱯᱷᱚᱴᱚᱨᱚᱜᱼᱟ᱾ ᱟᱢ ᱨᱮᱱ ᱠᱚᱲᱟ ᱪᱮᱫ ᱞᱮᱠᱟ ᱞᱮ ᱛᱚᱞ ᱠᱟᱫᱮᱭᱟ ᱵᱟᱝ, ᱚᱱᱠᱟ ᱜᱮ ᱟᱢ ᱦᱚᱸ ᱱᱤᱛ ᱞᱟᱝ ᱛᱚᱞ ᱦᱚᱪᱚ ᱢᱮᱭᱟ᱾ ᱪᱮᱫ ᱮᱢ ᱵᱩᱡᱽ ᱠᱮᱫᱟ? ᱦᱮᱸ? ᱡᱟᱭᱜᱟ ᱜᱮ ᱟᱢ ᱫᱚ ᱠᱮᱥ ᱤᱧ ᱟᱹᱜᱩᱭᱟ᱾ ᱮᱱ ᱦᱚᱸ ᱵᱟᱝ ᱟᱹᱭᱠᱟᱹᱣ ᱟᱢᱟ᱾ ᱟᱢᱟᱜ ᱯᱟᱣᱟᱨ ᱫᱚ ᱵᱟᱝ ᱪᱟᱞᱟᱜ ᱛᱟᱢᱟ, ᱨᱟᱹᱭᱞᱟᱹ ᱜᱩᱪᱩ᱾ ᱤᱧ ᱢᱮᱱ ᱞᱮᱠᱷᱟᱱ ᱵᱟᱝ, ᱤᱧᱟᱹᱜ ᱯᱟᱣᱟᱨ ᱪᱟᱞᱟᱜᱼᱟ᱾ ᱱᱮᱛᱟᱨ ᱫᱚ ᱟᱭᱳ ᱦᱚᱲᱟᱜ ᱯᱟᱣᱟᱨ ᱪᱟᱞᱟᱜ ᱠᱟᱱᱟ᱾ ᱵᱟᱢ ᱵᱟᱲᱟᱭᱟ? ᱢᱟᱱᱟᱣ ᱠᱤᱫᱟᱹᱧ᱾ ᱟᱪᱪᱷᱟ, ᱴᱷᱤᱠ ᱜᱮᱭᱟ᱾ ᱦᱮᱸᱫᱟ ᱵᱮᱴᱟ, ᱛᱤᱥ ᱠᱷᱚᱱ ᱱᱚᱝᱠᱟ? ᱤᱧ ᱫᱚ ᱜᱩᱯᱤᱧ ᱵᱷᱚᱨᱛᱤ ᱠᱟᱜ ᱢᱮᱭᱟ, ᱚᱱᱟ ᱠᱚ ᱪᱮᱫ ᱠᱟᱛᱷᱟᱧ ᱟᱸᱡᱚᱢ ᱫᱟ? ᱦᱮᱸ? ᱵᱷᱟᱜᱮ ᱵᱟᱠᱚ ᱫᱟᱞ ᱞᱮᱫ ᱢᱮᱭᱟ᱾ ᱤᱧ ᱦᱮᱡ ᱮᱱᱛᱮ ᱵᱟᱪᱞᱟᱣ ᱮᱱᱟ᱾ ᱟᱨ ᱵᱟᱝᱠᱷᱟᱱ ᱡᱮ ᱦᱟᱨᱛᱟ ᱛᱟᱨᱮᱱ ᱛᱮᱠᱚ ᱫᱟᱞ ᱨᱟᱠᱟᱵ ᱛᱟᱢᱟ᱾ ᱟᱢ ᱵᱟᱵᱟ ᱤᱧ ᱫᱚ ᱛᱤᱧ ᱵᱟᱪᱞᱟᱣ ᱢᱮᱭᱟ᱾ ᱵᱟᱵᱟ, ᱢᱤᱫ ᱫᱚᱢ ᱵᱟᱧᱪᱟᱣ ᱠᱟᱹᱧ ᱢᱮ ᱵᱟ᱾ ᱢᱤᱫ ᱫᱚᱢ ᱵᱟᱧᱪᱟᱣ ᱠᱟᱹᱧ ᱢᱮ᱾ ᱟᱫᱚ ᱵᱟᱢ ᱜᱟᱹᱞᱛᱤ ᱵᱟᱲᱟᱭᱟ? ᱵᱟᱝ, ᱛᱮᱦᱮᱧ ᱜᱤᱧ ᱵᱩᱡᱷᱟᱹᱣ ᱩᱛᱟᱹᱨ ᱮᱫᱟ, ᱵᱟᱹᱧ ᱜᱟᱹᱞᱛᱤᱭᱟ ᱛᱟᱭᱚᱢ ᱛᱮ᱾ ᱢᱤᱫ ᱫᱷᱟᱣ ᱠᱟᱛᱮ ᱠᱚ ᱜᱟᱹᱞᱛᱤᱭᱮᱫᱟ, ᱨᱳᱡᱽ ᱨᱳᱡᱽ ᱛᱷᱚᱲᱤ ᱠᱚ ᱜᱟᱹᱞᱛᱤᱭᱟ᱾ ᱢᱤᱫ ᱫᱚᱢ ᱜᱤᱧ ᱜᱟᱹᱞᱛᱤᱭᱟ᱾ ᱢᱟ, ᱢᱮᱱᱫᱟᱭ ᱢᱤᱫ ᱫᱷᱟᱣ ᱜᱤᱧ ᱜᱟᱹᱞᱛᱤᱭᱟ᱾ ᱟᱪᱪᱷᱟ, ᱴᱷᱤᱠ ᱜᱮᱭᱟ᱾ ᱟᱯᱮ ᱮ ᱵᱮᱴᱟ, ᱜᱤᱫᱽᱨᱟᱹ ᱠᱚ, ᱪᱮ ᱛᱚᱞ ᱠᱮᱫᱮᱭᱟ ᱯᱮ, ᱥᱮ ᱟᱲᱟᱜ ᱠᱟᱭ ᱯᱮ, ᱦᱮᱸ? ᱟᱨ ᱱᱩᱭ ᱠᱚᱲᱟ ᱫᱚ ᱤᱫᱤᱭᱮᱭᱟ᱾ ᱦᱮᱸ, ᱮᱢᱚᱜ ᱟᱹᱧ, ᱮᱢᱚᱜ ᱟᱹᱧ, ᱮᱢᱚᱜ ᱟᱹᱧ᱾ ᱵᱟᱨ ᱥᱮᱱ ᱟᱨᱚ ᱤᱫᱤ ᱩᱛᱟᱹᱨ ᱦᱩᱭᱩᱜ ᱛᱟᱭᱟ ᱦᱳ᱾ ᱦᱮᱸ, ᱦᱮᱸ, ᱦᱮᱸ᱾ ᱟᱸᱡᱚᱢ ᱠᱮᱫᱟᱢ? ᱥᱚᱸᱜᱮ ᱥᱚᱸᱜᱮ ᱛᱮ ᱤᱫᱤ ᱩᱛᱟᱹᱨ, ᱮᱠᱫᱚᱢ᱾ ᱦᱮᱸ, ᱦᱮᱸ᱾ ᱮᱠᱫᱚᱢ ᱵᱟᱯᱞᱟ ᱩᱛᱟᱹᱨ᱾ ᱦᱮᱸ, ᱦᱮᱸ᱾ ᱦᱮᱸ, ᱥᱚᱸᱜᱮ ᱥᱚᱸᱜᱮ ᱛᱮ᱾ ᱫᱮ ᱵᱮᱴᱟ᱾ ᱥᱮ ᱟᱞᱮ ᱫᱚ ᱵᱟᱞᱮ ᱤᱫᱤ ᱠᱟᱭᱟ ᱱᱩᱭ ᱫᱚ᱾ ᱴᱷᱤᱠ ᱜᱮᱭᱟ ᱛᱚ? ᱴᱷᱤᱠ ᱜᱮᱭᱟ᱾ ᱤᱫᱤ ᱩᱛᱟᱹᱨ ᱢᱤᱭᱟᱹᱧ, ᱚᱛᱮ ᱢᱮᱱ ᱠᱮᱫᱟ ᱠᱚ᱾ ᱤᱫᱤ ᱩᱛᱟᱹᱨ ᱢᱤᱭᱟᱹᱧ᱾ ᱟᱹᱰᱤ ᱢᱚᱡᱽ ᱮᱢ ᱜᱟᱞᱢᱟᱨᱟᱣ ᱜᱚᱫ ᱠᱮᱫᱟ᱾ ᱵᱟᱹᱧ ᱨᱚᱲᱟ ᱵᱟ, ᱵᱟᱹᱧ ᱨᱚᱲᱟ᱾ ᱵᱟᱹᱧ ᱨᱚᱲᱟ ᱵᱟ ᱱᱤᱛᱚᱜ, ᱵᱟᱹᱧ ᱨᱚᱲᱟ᱾ ᱛᱚᱵᱮ ᱚᱠᱚᱭᱮ ᱨᱚᱲ ᱫᱟ? ᱵᱚᱸᱜᱟᱭ ᱨᱚᱲ ᱫᱟ ᱥᱮ ᱪᱮᱫ? ᱟᱯᱮ ᱜᱮ ᱨᱚᱲ ᱯᱮ᱾ ᱦᱮᱸ, ᱤᱫᱤ ᱩᱛᱟᱹᱨ ᱢᱟ ᱨᱮ ᱞᱟᱹᱜᱩᱪᱩ, ᱪᱮᱫ ᱮᱢ ᱯᱷᱚᱭᱥᱟᱞᱟᱭ ᱫᱟ? ᱟᱨ ᱵᱟᱠᱷᱟᱡ ᱫᱚ ᱵᱟᱭ ᱜᱤᱫᱽᱨᱟᱹ ᱠᱚ ᱢᱮᱱᱟᱜ ᱠᱚᱜᱮᱭᱟ᱾ ᱤᱫᱤᱭ ᱛᱤᱧᱟᱹ ᱦᱚᱯᱚᱱ ᱮᱨᱟ ᱥᱮ ᱵᱟᱵᱮᱱ ᱤᱫᱤᱭ ᱛᱤᱧᱟᱹ? ᱩᱥᱟᱹᱨᱟ ᱛᱮ ᱞᱟᱹᱭ ᱢᱮ, ᱟᱨ ᱠᱷᱟᱱ ᱱᱚᱝᱠᱟ ᱫᱚ ᱤᱧ ᱫᱚ ᱵᱟᱹᱧ ᱠᱩᱥᱤᱜ ᱠᱟᱱᱟ᱾ ᱮ ᱵᱟ, ᱮ ᱵᱟ, ᱦᱮᱡ ᱜᱚᱫ ᱢᱮ, ᱦᱮᱡ ᱜᱚᱫ ᱢᱮ, ᱵᱟᱠᱷᱟᱡ ᱮᱜᱮᱨᱟ᱾ ᱩᱱᱟᱹᱜ ᱩᱥᱟᱹᱨᱟ ᱨᱮ ᱧᱮᱞ ᱫᱟᱢ, ᱥᱟᱯᱟ ᱢᱮ ᱞᱟᱝ ᱱᱟᱜ᱾ ᱟᱹᱰᱤ ᱠᱚᱨᱟᱝ ᱦᱮᱡ ᱦᱟᱨᱟ ᱠᱮᱫ ᱢᱮ, ᱱᱚᱜᱼᱚ ᱱᱚᱣᱟ ᱮ ᱵᱟ, ᱮ ᱵᱟ᱾ ᱵᱟᱝ ᱯᱟᱲᱦᱟᱜ ᱢᱟ ᱵᱟᱢ ᱪᱟᱞᱟᱜ ᱠᱟᱱ ᱛᱟᱦᱮᱸᱜᱼᱟ, ᱟᱨ ᱯᱟᱲᱦᱟᱜ ᱠᱚᱢ ᱵᱷᱩᱞᱟᱹᱣ ᱠᱚᱣᱟ᱾ ᱜᱟᱹᱭ ᱜᱩᱯᱤ ᱢᱮ, ᱜᱟᱹᱭ ᱠᱚ ᱧᱮᱞ ᱠᱚ᱾ ᱦᱮᱸ᱾ ᱤᱧ ᱫᱚ ᱰᱟᱝᱨᱟ ᱟᱫ ᱠᱟᱫᱮᱭᱟ ᱥᱮ ᱜᱟᱹᱭ ᱟᱫ ᱠᱟᱫᱮᱭᱟ, ᱚᱱᱟ ᱛᱮᱠᱚ ᱫᱟᱞᱮ ᱠᱟᱱᱟ᱾ ᱟᱨ ᱱᱚᱰᱮ ᱢᱟ ᱧᱮᱞᱮᱫ ᱠᱟᱱ ᱡᱩᱫᱟᱹ ᱜᱮ ᱢᱟᱢᱞᱟ ᱢᱟ᱾ ᱠᱩᱲᱤ ᱟᱹᱛᱠᱤᱨ ᱨᱮ᱾ ᱟᱨᱮ, ᱮ ᱵᱮᱴᱟ, ᱟᱪᱪᱷᱟ, ᱢᱟ ᱠᱟᱪᱟᱧ ᱮᱢᱟ ᱯᱮᱭᱟ, ᱢᱟ ᱟᱨ ᱞᱟᱲᱟ ᱠᱤᱱ ᱯᱮ ᱢᱟ᱾ ᱦᱮᱸ, ᱢᱟ᱾ ᱴᱷᱤᱠ ᱜᱮᱭᱟ᱾ ᱟᱹᱰᱤ ᱱᱟᱯᱟᱭ᱾ ᱫᱮᱞᱟ ᱵᱚᱱ ᱞᱟᱲᱟ ᱠᱤᱱ ᱯᱮ᱾ ᱟᱹᱰᱤ ᱱᱟᱯᱟᱭ ᱞᱟᱲᱟ ᱫᱚᱢ ᱢᱮᱱ ᱜᱚᱫ ᱠᱟᱱ᱾ ᱜᱤᱫᱽᱨᱟᱹ ᱡᱟᱦᱟᱱᱟᱜ ᱠᱚ ᱠᱩᱥᱤᱭᱟᱜᱼᱟ, ᱜᱤᱫᱽᱨᱟᱹ ᱠᱚ ᱠᱩᱥᱤᱭᱮᱱ ᱠᱷᱟᱡ ᱟᱞᱚ ᱯᱮ ᱨᱟᱸᱜᱟᱜᱼᱟ, ᱦᱮᱸ? ᱱᱤᱛᱚᱜ ᱞᱟᱝ ᱵᱟᱞᱟᱭᱟ᱾ ᱜᱤᱫᱽᱨᱟᱹ ᱠᱚ ᱠᱩᱥᱤᱭᱮᱱ ᱛᱟᱞᱟᱝᱟ, ᱪᱤᱠᱟᱹᱭᱟ? ᱱᱩᱠᱩ ᱫᱚ ᱢᱤᱫ ᱴᱷᱮᱡ ᱠᱚ ᱮᱢᱟ ᱠᱷᱟᱡ ᱛᱤᱥ ᱠᱚ ᱡᱚᱢᱟ? ᱵᱟᱞᱟᱭᱟᱜ ᱵᱮᱱ ᱜᱚ᱾ ᱢᱮᱛᱟᱭ ᱢᱮᱥᱮ ᱟᱢ ᱜᱚᱜᱚ᱾ ᱩᱛᱩ ᱢᱮᱛᱟᱭ ᱢᱮ᱾ ᱟᱨ ᱟᱹᱞᱤᱧ ᱦᱚᱸᱞᱤᱧ ᱜᱟᱞᱢᱟᱨᱟᱣ ᱠᱷᱟᱡ ᱟᱢ ᱜᱮᱢ ᱞᱟᱦᱟ ᱵᱟᱲᱟᱭᱟ᱾ ᱜᱚ ᱵᱟᱵᱟ ᱠᱷᱚᱡ ᱪᱮᱛᱟᱱ ᱟᱢ ᱜᱮᱢ ᱨᱚᱲ᱾ ᱢᱟ ᱛᱚᱵᱮ ᱟᱢ ᱜᱮᱢ ᱵᱩᱡᱷᱟᱹᱣ ᱞᱤᱧᱟ ᱢᱟ᱾ ᱡᱟᱦᱟᱸ ᱞᱮᱠᱟᱛᱮ ᱟᱢ ᱜᱚ ᱦᱟᱱᱦᱟᱨᱮᱢ ᱵᱩᱡᱷᱟᱹᱣ ᱫᱮ ᱠᱟᱱᱟ, ᱥᱮ ᱫᱚ ᱵᱟᱝ ᱤᱧ ᱟᱡ᱾ ᱯᱟᱥᱮᱡ ᱵᱟᱵᱟᱭ ᱵᱩᱡᱷᱟᱹᱣ ᱠᱚ᱾ ᱟᱨᱦᱚᱸ ᱛᱷᱤᱨ ᱠᱚᱜ ᱟᱢ ᱥᱮ ᱵᱟᱝᱟ? ᱚᱱᱟ ᱫᱤᱱ ᱠᱟᱱᱟ ᱯᱟᱲᱦᱟᱜ ᱢᱮᱭᱟ, ᱤᱧ ᱜᱮ ᱫᱤᱢᱟᱜᱽ ᱮᱢ ᱞᱚᱞᱚ ᱪᱟᱵᱟ ᱠᱮᱫ ᱛᱤᱧᱟᱹ᱾ ᱛᱚᱵᱮ ᱟᱸᱡᱚᱢ ᱯᱮ, ᱱᱚᱝᱠᱟ ᱫᱚ ᱦᱩᱭ ᱵᱟᱲᱟᱭᱮᱱᱟ, ᱟᱫᱚ ᱱᱤᱛᱚᱜ ᱫᱚ ᱡᱤᱢᱟᱹ ᱞᱮᱭᱟ ᱯᱮ, ᱟᱫᱚ ᱟᱞᱮ ᱞᱮ ᱚᱲᱟᱜ ᱛᱮᱞᱮ ᱤᱫᱤ ᱠᱚᱣᱟ᱾ ᱥᱮ ᱪᱮᱫ ᱯᱮ ᱢᱮᱱᱫᱟ? ᱪᱮᱫ ᱞᱮ ᱢᱮᱱᱟ? ᱴᱷᱤᱠ ᱜᱮᱞᱮ ᱢᱮᱱ ᱜᱮᱭᱟ, ᱢᱮᱱ ᱫᱟᱯᱮ ᱱᱚᱣᱟ ᱠᱟᱛᱷᱟ ᱫᱚ᱾ ᱤᱫᱤ ᱛᱮᱜᱮ ᱦᱩᱭᱩᱜ ᱛᱟᱯᱮᱭᱟ᱾ ᱦᱮᱸ, ᱟᱨ ᱢᱚᱡᱽ ᱛᱮᱞᱮ ᱫᱚᱦᱚ ᱯᱮᱭᱟ᱾ ᱛᱚᱵᱮ ᱫᱚ ᱴᱷᱤᱠ ᱜᱮ᱾ ᱟᱨ ᱟᱞᱚᱯᱮ ᱠᱮᱥ ᱢᱟᱢᱞᱟᱭᱟ᱾ ᱪᱮᱫᱟᱜ ᱞᱮ ᱠᱮᱥᱟ? ᱦᱮᱸ, ᱱᱚᱰᱮ ᱜᱮᱵᱚᱱ ᱪᱟᱵᱟ ᱠᱮᱫᱟ᱾ ᱫᱚᱦᱚᱭ ᱛᱟᱞᱮ ᱠᱷᱟᱡ ᱯᱮ ᱪᱮᱫᱟᱜ ᱞᱮ ᱠᱮᱥᱟ? ᱵᱟᱞᱮ ᱠᱮᱥᱟ᱾ ᱢᱟ ᱵᱮᱴᱟ, ᱠᱷᱚᱨᱪᱟ ᱠᱚ ᱡᱚᱛᱚᱧ ᱮᱢᱟ ᱯᱮᱭᱟ᱾ ᱠᱷᱚᱨᱪᱟ ᱜᱮᱛᱚ ᱮᱢᱚᱜ ᱜᱮᱭᱟ ᱛᱚ᱾ ᱦᱮᱸ, ᱢᱟ ᱟᱫᱚ ᱴᱷᱤᱠ ᱜᱮᱭᱟ᱾ ᱢᱟ ᱦᱮᱸ, ᱴᱷᱤᱠ ᱜᱮᱭᱟ, ᱨᱟᱲᱟ ᱠᱟ᱾ ᱢᱟ, ᱢᱟ, ᱦᱮᱸ? ᱟᱹᱠᱤᱱ ᱜᱤᱫᱽᱨᱟᱹ ᱠᱚ ᱠᱩᱥᱤ ᱠᱟᱱᱟ᱾ ᱦᱮᱸ᱾ ᱜᱤᱫᱽᱨᱟᱹ ᱠᱚ ᱠᱩᱥᱤ ᱠᱚᱜᱼᱟ ᱵᱟᱝ? ᱢᱟ ᱵᱮᱴᱟ, ᱞᱟᱲᱟ᱾ ᱴᱷᱤᱠ ᱜᱮᱭᱟ, ᱜᱤᱫᱽᱨᱟᱹ ᱠᱚ ᱠᱩᱥᱤᱜᱼᱟ ᱥᱮ ᱵᱟᱝ? ᱠᱩᱥᱤ ᱨᱟᱹᱥᱠᱟᱹ ᱢᱮᱱᱟᱜ ᱠᱷᱟᱱ᱾ ᱦᱮᱸ, ᱵᱟᱥ᱾ ᱟᱹᱰᱤ ᱢᱚᱡᱽ᱾ ᱵᱟᱯᱮ ᱴᱷᱮᱡ, ᱵᱟᱯᱮ ᱢᱤᱫ ᱢᱟ ᱴᱷᱮᱡ ᱛᱚᱵᱮ ᱫᱚᱦᱚ ᱠᱚᱣᱟ᱾ ᱞᱟᱲᱟ ᱠᱤᱱ ᱞᱮ ᱛᱚᱵᱮ᱾ ᱦᱮᱸ, ᱵᱤᱥ ᱠᱚ ᱡᱚᱢᱟ, ᱚᱠᱚᱭ ᱠᱚ ᱯᱟᱹᱥᱤ ᱠᱚ ᱡᱚᱢᱟ ᱠᱚ᱾ ᱚᱱᱟ ᱠᱷᱚᱱ ᱵᱮᱥ ᱵᱚᱨᱚᱝ ᱢᱤᱫ ᱴᱷᱮᱡ ᱤᱥᱤᱱ ᱢᱮ᱾ ᱵᱟᱥ᱾ ᱤᱧ ᱦᱚᱸ ᱠᱚᱲᱟᱭ ᱢᱤᱫᱴᱮᱡ ᱜᱮᱛᱤᱧᱟ᱾ ᱟᱡ ᱵᱟ ᱦᱚᱸᱭ ᱴᱩᱣᱟᱹᱨ ᱵᱟᱹᱜᱤᱭᱮᱫᱮᱭᱟ᱾ ᱟᱫᱚ ᱚᱱᱟ ᱠᱷᱚᱡ ᱵᱮᱥ ᱵᱚᱨᱚᱝ ᱢᱤᱫ ᱴᱷᱮᱡ ᱜᱮᱠᱤᱱ ᱠᱷᱟᱡ ᱦᱩᱭᱩᱜᱼᱟ᱾ ᱫᱮᱞᱟ, ᱫᱮᱞᱟ, ᱤᱧ ᱛᱟᱭᱚᱢ ᱛᱮ ᱦᱤᱡᱩᱜ ᱢᱮ᱾ ᱟᱢ ᱵᱟᱵᱟ ᱠᱚᱲᱟᱢ ᱚᱲᱟᱜ ᱚᱥᱟᱨ ᱜᱮᱛᱟᱭᱟ᱾ ᱦᱮᱸ, ᱟᱞᱮ ᱫᱚ ᱟᱨ ᱟᱫᱚ ᱛᱮᱦᱮᱧ ᱠᱷᱚᱡ ᱫᱚ ᱵᱟᱱᱟ ᱦᱚᱲ ᱵᱮᱱ ᱜᱩᱯᱤ ᱵᱮᱱ ᱪᱟᱞᱟᱜᱼᱟ᱾ ᱦᱮᱸ, ᱦᱮᱸ᱾ ᱟᱨ ᱵᱟᱝᱠᱷᱟᱡ ᱵᱟᱱᱟ ᱦᱚᱲ ᱯᱟᱲᱦᱟᱜ ᱵᱮᱱ ᱪᱟᱞᱟᱜᱼᱟ᱾ ᱤᱧ ᱫᱚ ᱵᱟᱹᱧ ᱯᱟᱲᱦᱟᱜ ᱫᱚ ᱵᱟᱹᱧ ᱵᱟᱲᱟᱭᱟ ᱵᱟᱝ ᱮᱱᱛᱮ᱾ ᱵᱟᱢ ᱵᱟᱲᱟᱭ ᱠᱷᱟᱡ ᱵᱟᱹᱦᱩ ᱦᱮᱱᱟᱭ ᱞᱟᱹᱭ ᱢᱟ᱾ ᱦᱮᱸ, ᱯᱟᱲᱦᱟᱣ ᱤᱧᱟᱹ᱾ ᱠᱚ, ᱠᱷᱚ ᱚᱞ ᱦᱚᱸ ᱪᱮᱫ ᱢᱟ, ᱠᱷᱚ ᱚᱞ ᱦᱚᱸ ᱪᱮᱫ ᱢᱟ᱾ ᱧᱮᱞ ᱢᱮ᱾ ᱠᱚ, ᱠᱷᱚ᱾ ᱟᱢ ᱫᱚ ᱜᱟᱹᱭ ᱜᱩᱯᱤ ᱵᱟᱢ ᱵᱟᱲᱟᱭᱟ, ᱤᱧ ᱜᱟᱹᱭ ᱜᱩᱯᱤᱧ ᱪᱮᱫ ᱟᱢᱟ᱾ ᱤᱧ ᱫᱚ ᱯᱟᱲᱦᱟᱜ ᱵᱟᱹᱧ ᱵᱟᱲᱟᱭᱟ, ᱟᱢ ᱫᱚ ᱯᱚᱴᱷᱟᱱ ᱠᱩᱲᱤ ᱠᱟᱱᱟᱢ, ᱟᱢ ᱫᱚ ᱥᱠᱩᱞ ᱠᱩᱲᱤ ᱠᱟᱱᱟᱢ᱾ ᱵᱟᱥ, ᱵᱟᱥ, ᱵᱟᱥ᱾ ᱚᱱᱠᱟ ᱢᱚᱡᱽ ᱛᱮ ᱛᱟᱦᱮᱱ ᱢᱮ, ᱫᱮᱞᱟ ᱤᱧ ᱤᱫᱤᱭᱮᱫ ᱢᱮᱭᱟ᱾ ᱢᱚᱡᱽ ᱛᱮᱜᱮ ᱫᱮᱞᱟ᱾ ᱵᱟᱹᱦᱩ ᱟᱹᱜᱩ ᱛᱚᱨᱟᱭ ᱢᱮ᱾ ᱦᱮᱸ, ᱫᱮᱞᱟ ᱵᱚ᱾ ᱮ ᱵᱟ᱾ ᱫᱮᱞᱟ, ᱫᱮᱞᱟ ᱵᱚ᱾ ᱦᱟᱱᱦᱟᱨᱤᱧ ᱞᱟᱹᱭ ᱠᱮᱫᱟ᱾ ᱫᱮᱞᱟ ᱵᱚ᱾ ᱦᱤᱡᱩᱜ ᱜᱮᱭᱟ ᱱᱟᱦᱟᱜ, ᱩᱱᱤ ᱫᱚ ᱛᱷᱚᱲᱟ ᱨᱟᱸᱜᱟᱣ ᱧᱚᱜ ᱠᱟᱱᱟ᱾ ᱫᱮᱞᱟ, ᱦᱤᱡᱩᱜ ᱯᱮ, ᱦᱤᱡᱩᱜ ᱯᱮ᱾ ᱦᱤᱡᱩᱜ ᱯᱮ, ᱫᱮᱞᱟ᱾ ᱫᱮᱞᱟ᱾ ᱫᱮᱞᱟ ᱵᱚᱱ, ᱫᱮᱞᱟ ᱵᱚᱱ, ᱫᱮᱞᱟ᱾ ᱫᱮᱞᱟ, ᱦᱤᱡᱩᱜ ᱯᱮ, ᱫᱮᱞᱟ᱾ ᱜᱟᱛᱮ ᱠᱚ, ᱱᱚᱣᱟ ᱢᱟᱨᱤᱭᱟᱢ ᱢᱩᱨᱢᱩ ᱤᱭᱩᱴᱩᱵᱽ ᱪᱮᱱᱮᱞ ᱥᱮᱫ ᱠᱷᱚᱱ ᱱᱚᱣᱟ ᱟᱞᱮ ᱞᱮ ᱵᱮᱱᱟᱣ ᱟᱠᱟᱫᱼᱟ, ᱚᱠᱟ ᱫᱚ ᱱᱚᱣᱟ ᱠᱟᱹᱴᱤᱡ ᱠᱟᱹᱴᱤᱡ ᱠᱷᱚᱡ ᱠᱩᱲᱤ ᱜᱤᱫᱽᱨᱟᱹ ᱠᱚ ᱯᱟᱲᱦᱟᱜ ᱠᱟᱱᱟ ᱠᱚ᱾ ᱟᱫᱚ ᱠᱚ ᱢᱮᱱᱟ, ᱢᱤᱫ ᱛᱤ ᱨᱮ ᱠᱤᱛᱟᱹᱵᱮᱢ ᱫᱚᱦᱚᱭᱟ ᱟᱨ ᱢᱤᱫ ᱛᱤ ᱨᱮ ᱫᱩᱞᱟᱹᱲ ᱜᱟᱛᱮᱢ ᱫᱚᱦᱚᱭᱮᱭᱟ, ᱢᱤᱫ ᱛᱤ ᱨᱮ ᱟᱹᱠᱤᱞ ᱯᱩᱛᱷᱤ ᱟᱨ ᱢᱤᱫᱴᱮᱡ ᱨᱮ ᱫᱩᱞᱟᱹᱲ ᱜᱟᱛᱮ, ᱛᱚᱵᱮ ᱫᱚ ᱵᱟᱝ ᱦᱩᱭᱩᱜᱼᱟ᱾ ᱮᱠ ᱫᱚ ᱚᱱᱟ ᱟᱹᱠᱤᱞ ᱯᱩᱛᱷᱤ ᱜᱮ ᱯᱟᱲᱦᱟᱣ ᱢᱮ, ᱟᱨ ᱵᱟᱝᱠᱷᱟᱡ ᱫᱩᱞᱟᱹᱲ ᱜᱟᱛᱮ ᱴᱷᱮᱡ ᱜᱮ ᱯᱟᱲᱦᱟᱜ ᱢᱮ᱾ ᱟᱹᱠᱤᱞ ᱯᱩᱛᱷᱤ ᱦᱮᱨᱢᱮᱫ ᱠᱟᱛᱮ ᱫᱩᱞᱟᱹᱲ ᱜᱟᱛᱮ ᱴᱷᱮᱱᱮᱢ ᱛᱟᱦᱮᱱ ᱠᱷᱟᱡ, ᱯᱟᱲᱦᱟᱣ ᱫᱚ ᱛᱤᱥ ᱦᱚᱸ ᱵᱟᱢ ᱞᱟᱦᱟ ᱫᱟᱲᱮᱭᱟᱜᱼᱟ᱾ ᱱᱚᱜᱼᱚ ᱱᱚᱝᱠᱟ ᱫᱩᱞᱟᱹᱲ ᱦᱩᱭᱩᱜᱼᱟ᱾ ᱢᱳᱵᱟᱭᱤᱞ ᱡᱟᱢᱟᱱᱟ, ᱱᱮᱛᱟᱨ ᱠᱩᱲᱤ ᱜᱤᱫᱽᱨᱟᱹ ᱯᱟᱲᱦᱟᱜ ᱠᱚ ᱪᱟᱞᱟᱜ ᱠᱟᱱᱟ, ᱡᱚᱛᱚ ᱜᱤᱫᱽᱨᱟᱹ ᱴᱷᱮᱡ ᱯᱷᱳᱱ᱾ ᱟᱫᱚ ᱯᱷᱳᱱ ᱨᱮ ᱪᱮᱫ ᱠᱚ ᱪᱤᱠᱟᱹᱭᱟ ᱵᱟᱵᱚᱱ ᱵᱟᱲᱟᱭᱟ᱾ ᱯᱟᱥᱮᱡ ᱚᱠᱚᱭ ᱪᱚ ᱠᱩᱲᱤ ᱜᱤᱫᱽᱨᱟᱹ ᱯᱷᱳᱱ ᱛᱮ ᱠᱚᱲᱟ ᱴᱷᱮᱡ ᱠᱚ ᱜᱟᱞᱢᱟᱨᱟᱜᱼᱟ, ᱧᱮᱞᱮ ᱠᱟᱱᱟᱢ᱾ ᱟᱨ ᱵᱟᱝᱠᱷᱟᱱ ᱢᱤᱫ ᱵᱟᱨ ᱱᱚᱝᱠᱟ ᱦᱩᱸᱥᱤᱭᱟᱹᱨ ᱢᱮᱱᱟᱜ ᱠᱚᱣᱟ, ᱠᱷᱟᱹᱞᱤ ᱢᱮᱥᱮᱡᱽ ᱛᱮᱠᱚ ᱜᱟᱞᱢᱟᱨᱟᱜᱼᱟ᱾ ᱟᱫᱚ ᱪᱮᱫ ᱟᱵᱚ ᱫᱚᱵᱚᱱ ᱵᱟᱲᱟᱭᱟ ᱪᱮᱫ ᱮ ᱪᱤᱠᱟᱹᱭᱮᱫᱟ? ᱟᱫᱚᱢ ᱢᱮᱱᱟ, "ᱤᱧ ᱨᱮᱱ ᱵᱤᱴᱤ ᱫᱚ ᱟᱹᱰᱤ ᱢᱚᱡᱽ ᱯᱟᱲᱦᱟᱜ ᱠᱟᱱᱟᱭ, ᱫᱩᱢᱠᱟ ᱨᱮ ᱠᱚᱞᱮᱡᱚᱜ ᱠᱟᱱᱟ ᱟᱞᱮ ᱨᱮᱱ ᱫᱚ, ᱟᱹᱰᱤ ᱢᱚᱡᱽ ᱫᱩᱢᱠᱟ ᱨᱮ ᱠᱚᱞᱮᱡᱚᱜ ᱠᱟᱱ ᱛᱟᱞᱮ, ᱟᱞᱮ ᱨᱮᱱ ᱵᱤᱴᱤ ᱫᱚ ᱵᱟᱭ ᱵᱚᱫᱢᱟᱥᱟ, ᱵᱟᱭ ᱵᱚᱫᱢᱟᱥᱟ, ᱟᱹᱰᱤ ᱢᱚᱡᱽ ᱜᱮᱛᱟᱞᱮᱭᱟ", ᱚᱱᱠᱟ ᱠᱚ ᱨᱚᱲᱟ᱾ ᱟᱫᱚ ᱚᱱᱠᱟᱢ ᱨᱚᱲ ᱵᱟᱲᱟᱭᱟ, ᱟᱨ ᱱᱚᱜᱼᱚᱭ ᱱᱚᱝᱠᱟ ᱢᱤᱫ ᱛᱤ ᱨᱮᱫᱚ ᱟᱹᱠᱤᱞ ᱯᱩᱛᱷᱤ ᱟᱨ ᱢᱤᱫᱴᱮᱡ ᱨᱮᱫᱚ ᱫᱩᱞᱟᱹᱲ ᱜᱟᱛᱮ᱾ ᱟᱫᱚ ᱱᱚᱜᱼᱚᱭ ᱱᱚᱝᱠᱟ ᱛᱮᱜᱮ ᱠᱟᱹᱴᱤᱡ ᱩᱢᱮᱨ ᱨᱮᱜᱮ ᱜᱤᱫᱽᱨᱟᱹ ᱫᱚᱠᱚ ᱵᱟᱹᱲᱤᱡᱚᱜ ᱠᱟᱱ ᱛᱟᱵᱚᱱᱟ᱾ ᱚᱱᱟᱛᱮ ᱩᱢᱮᱨ ᱟᱹᱣᱨᱤ ᱦᱩᱭᱩᱜ ᱨᱮᱜᱮ ᱠᱚ ᱵᱟᱯᱞᱟᱜ ᱠᱟᱱᱟ᱾ ᱟᱨ ᱵᱟᱢ ᱵᱟᱯᱞᱟᱭ ᱠᱷᱟᱡ, ᱵᱟᱢ ᱢᱤᱫ ᱴᱷᱮᱡ ᱦᱚᱪᱚᱣᱟᱭ ᱠᱷᱟᱡ, ᱮᱠ ᱫᱚ ᱱᱚᱝᱠᱟ ᱵᱟᱵᱮᱨ ᱠᱚ ᱥᱟᱵᱟ ᱟᱨ ᱠᱚ ᱯᱟᱹᱥᱤ ᱜᱚᱡᱚᱜ ᱠᱟᱱᱟ, ᱮᱠ ᱫᱚ ᱵᱤᱥ ᱡᱚᱢ ᱠᱟᱛᱮ ᱠᱚ ᱜᱚᱡᱚᱜ ᱠᱟᱱᱟ᱾ ᱟᱫᱚ ᱱᱚᱜᱼᱚ ᱱᱚᱝᱠᱟ ᱜᱤᱫᱽᱨᱟᱹ ᱫᱚᱠᱚ ᱵᱟᱹᱲᱤᱡᱚᱜ ᱠᱟᱱᱟ᱾ ᱱᱚᱜᱼᱚᱭ ᱯᱟᱲᱦᱟᱜ ᱚᱠᱛᱮ ᱨᱮ ᱱᱚᱣᱟ ᱠᱚᱢ ᱫᱷᱟᱱᱫᱟᱭ ᱠᱷᱟᱡ ᱵᱟᱢ ᱞᱟᱦᱟ ᱫᱟᱲᱮᱭᱟᱜᱼᱟ, ᱵᱟᱢ ᱯᱟᱲᱦᱟᱣ ᱫᱟᱲᱮᱭᱟᱜᱼᱟ᱾ ᱢᱟᱥᱮ, ᱚᱱᱟ ᱤᱱᱴᱟᱨ ᱠᱚ, ᱵᱤ ᱮ ᱠᱚ ᱯᱟᱥ ᱞᱟᱹᱜᱤᱫ ᱛᱮᱫᱚ ᱟᱭᱢᱟ ᱥᱚᱢᱚᱭ ᱞᱟᱜᱟᱜ ᱠᱟᱱᱟ ᱛᱷᱚᱨ᱾ ᱤᱱᱟᱹᱜ ᱛᱮᱢᱟ ᱠᱩᱲᱤ ᱛᱷᱟᱠᱟᱜ ᱠᱟᱱ, ᱠᱚᱲᱟ ᱛᱷᱟᱠᱟᱜ ᱠᱟᱱ, ᱟᱫᱚ ᱪᱮᱫᱟᱜ ᱵᱟᱭ ᱡᱟᱶᱟᱭᱚᱜᱼᱟ? ᱟᱫᱚ ᱛᱷᱚᱲᱟ ᱜᱟᱱ ᱵᱚᱞᱮ ᱯᱟᱲᱦᱟᱜ ᱚᱠᱛᱮ ᱨᱮ ᱱᱚᱝᱠᱟᱱᱟᱜ ᱟᱞᱚᱵᱚᱱ ᱠᱟᱹᱢᱤ ᱢᱟ᱾ ᱥᱠᱩᱞ ᱚᱠᱛᱮ ᱨᱮᱫᱚ, ᱯᱟᱲᱦᱟᱜ ᱚᱠᱛᱮ ᱨᱮ ᱢᱚᱡᱽ ᱛᱮ ᱯᱟᱲᱦᱟᱜ ᱛᱟᱵᱚᱱ ᱯᱮ, ᱩᱢᱮᱨ ᱛᱟᱦᱮᱱ ᱵᱷᱳᱨ ᱨᱮᱜᱮᱢ ᱯᱟᱲᱦᱟᱣ ᱫᱟᱲᱮᱭᱟᱜᱼᱟ᱾ ᱡᱟᱶᱟᱭ ᱫᱚ ᱡᱟᱦᱟᱸ ᱛᱤᱥ ᱦᱚᱸ ᱵᱩᱲᱦᱤ ᱠᱟᱛᱮ ᱦᱚᱸᱢ ᱧᱟᱢ ᱫᱟᱲᱮᱭᱟᱭᱟ, ᱦᱟᱲᱟᱢ ᱠᱟᱛᱮ ᱦᱚᱸ ᱵᱟᱹᱦᱩᱢ ᱧᱟᱢ ᱫᱟᱲᱮᱭᱟᱭᱟ᱾ ᱵᱟᱵᱚᱱ ᱵᱟᱹᱲᱛᱤᱜᱼᱟ᱾ ᱩᱢᱮᱨ ᱛᱟᱦᱮᱱ ᱵᱷᱳᱨ ᱨᱮᱜᱮ ᱵᱟᱵᱚᱱ ᱯᱟᱲᱦᱟᱣ ᱞᱮᱱᱠᱷᱟᱱ ᱛᱟᱭᱚᱢ ᱛᱮ ᱛᱤᱥ ᱵᱚᱱ ᱯᱟᱲᱦᱟᱜᱼᱟ? ᱛᱟᱭᱚᱢ ᱛᱮ ᱢᱮᱱᱟᱢ ᱪᱟᱜ ᱪᱚ ᱵᱟᱹᱧ ᱯᱟᱲᱦᱟᱣ ᱞᱮᱱ, ᱟᱢᱜᱮᱢ ᱛᱟᱭᱚᱢ ᱛᱮᱢ ᱠᱟᱥᱛᱟᱜᱼᱟ᱾ ᱟᱫᱚ ᱚᱱᱟ ᱤᱭᱟᱹᱛᱮ ᱯᱟᱲᱦᱟᱜ ᱚᱠᱛᱮ ᱨᱮ ᱱᱚᱝᱠᱟᱱᱟᱜ ᱵᱟᱹᱲᱤᱡᱟᱜ ᱵᱟᱵᱚᱱ ᱠᱟᱹᱢᱤᱭᱟ, ᱟᱨ ᱵᱟᱝᱠᱷᱟᱡ ᱞᱮᱸᱜᱟ ᱛᱤ ᱨᱮ ᱟᱹᱠᱤᱞ ᱯᱩᱛᱷᱤ ᱟᱨ ᱡᱚᱡᱚᱢ ᱛᱤ ᱨᱮ ᱫᱩᱞᱟᱹᱲ ᱜᱟᱛᱮ, ᱛᱚᱵᱮ ᱵᱟᱱᱟᱨ ᱫᱚ ᱢᱤᱫ ᱛᱮ ᱵᱟᱹᱠᱤᱱ ᱥᱮᱱ ᱫᱟᱲᱮᱭᱟᱜᱼᱟ ᱵᱚᱭᱦᱟ ᱠᱚ᱾ ᱟᱫᱚ ᱚᱱᱟ ᱤᱭᱟᱹ ᱛᱮᱜᱮ ᱱᱚᱣᱟ ᱟᱯᱮ ᱠᱚ ᱛᱟᱞᱟ ᱨᱮᱞᱮ ᱵᱮᱱᱟᱣ ᱠᱮᱫᱟ ᱟᱨ ᱞᱮ ᱩᱫᱩᱜ ᱥᱚᱫᱚᱨ ᱟᱯᱮ ᱠᱟᱱᱟ᱾ ᱟᱫᱚ ᱛᱤᱦᱤᱧ ᱱᱚᱰᱮ ᱛᱤᱱᱟᱹᱜ ᱞᱮ ᱛᱤᱸᱜᱩ ᱟᱠᱟᱱ ᱱᱚᱣᱟ ᱤᱭᱩᱴᱩᱵᱽ ᱪᱮᱱᱮᱞ ᱥᱮᱫ ᱠᱷᱚᱱ, ᱢᱟᱹᱨᱤᱭᱟᱹᱢ ᱢᱩᱨᱢᱩ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚ ᱟᱯᱮ ᱥᱟᱱᱟᱢ ᱫᱤᱥᱚᱢ ᱨᱮᱱ ᱠᱚ ᱟᱹᱰᱤ ᱢᱟᱱᱚᱛ ᱡᱚᱦᱟᱨ᱾ ᱴᱷᱤᱠ ᱜᱮᱭᱟ᱾